ᱫᱚ ᱟᱞᱮ 3 ᱛᱟᱹᱨᱤᱠᱷ ᱜᱟᱱ ᱞᱮ ᱢᱤᱫᱴᱮᱡ ᱦᱤᱥᱟᱹᱵ ᱞᱮ ᱟᱹᱜᱩ ᱟᱠᱟᱫᱼᱟ, 3 ᱛᱟᱹᱨᱤᱠᱷ ᱜᱟᱱ ᱦᱟᱹᱵᱤᱡ ᱛᱮ 200 ᱜᱟᱱ ᱥᱮᱸᱜᱮᱞ ᱠᱮᱯᱴᱮᱱᱟᱜ ᱧᱩᱛᱩᱢ ᱞᱮ ᱡᱚᱢᱟᱭᱟ᱾ ᱟᱨ ᱠᱟᱹᱢᱤ ᱦᱚᱨᱟ ᱫᱚ ᱞᱮᱛᱟᱲ ᱥᱮᱱᱚᱜ ᱠᱟᱱᱟ᱾ ᱱᱤᱭᱟᱹ ᱜᱟᱯᱟ ᱠᱷᱚᱱ ᱫᱚ ᱱᱟᱦᱟᱜ ᱱᱚᱣᱟ ᱠᱳᱞᱠᱟᱛᱟ ᱪᱟᱞᱟᱜ ᱞᱟᱹᱜᱤᱫ ᱠᱚ ᱥᱟᱯᱲᱟᱜ ᱠᱟᱱ ᱛᱟᱵᱚᱱᱟ᱾ ᱟᱨ ᱚᱱᱛᱮ ᱠᱟᱛᱮ ᱱᱤᱭᱟᱹ ᱱᱟᱦᱟᱜ ᱨᱮ ᱡᱟᱦᱟᱸ ᱚᱱᱟ ᱫᱚ ᱠᱚᱢᱯᱞᱤᱴ ᱞᱤᱥᱴ ᱱᱟᱦᱟᱜ 3 ᱛᱟᱹᱨᱤᱠᱷ ᱥᱮᱫ ᱞᱮ ᱡᱚᱢᱟᱭᱟ 200 ᱜᱟᱱ᱾ ᱟᱨ ᱯᱨᱚᱛᱤᱫᱤᱱ ᱥᱟᱱᱟᱢ ᱠᱚ ᱡᱚᱦᱟᱨ, ᱟᱹᱞᱤᱧ ᱥᱮᱫ ᱠᱷᱚᱱ ᱥᱟᱱᱟᱢ ᱠᱚ ᱥᱮᱸᱜᱮᱞ ᱡᱚᱦᱟᱨ ᱢᱟ᱾ ᱡᱚᱦᱟᱨ᱾ ᱨᱚᱵᱤᱱ ᱢᱩᱨᱢᱩ ᱜᱚᱢᱠᱮ ᱛᱤᱠᱤᱱᱟᱜ ᱢᱟᱞᱫᱟ ᱠᱷᱚᱱ ᱟᱹᱠᱤᱱᱟᱜ ᱨᱤᱯᱳᱨᱴ ᱵᱚ ᱟᱸᱡᱚᱢ ᱠᱮᱜᱼᱟ ᱡᱮ ᱠᱳᱞᱠᱟᱛᱟ ᱞᱟᱹᱜᱤᱫ ᱱᱤᱛᱚᱜ ᱥᱟᱯᱲᱟᱣ ᱨᱮᱱᱟᱜ ᱨᱤᱯᱳᱨᱴ᱾ ᱟᱨ ᱱᱤᱛ ᱫᱷᱟᱹᱨᱤᱡ ᱟᱹᱰᱤ ᱡᱟᱦᱟᱸ ᱠᱚ ᱥᱟᱯᱲᱟᱣ ᱟᱠᱟᱱᱟ, ᱚᱱᱟ ᱨᱮᱱᱟᱜ ᱨᱤᱯᱳᱨᱴ ᱤᱧ ᱞᱟᱹᱭᱟᱫ ᱵᱚᱱᱟ᱾ ᱟᱫᱚ ᱢᱟ ᱛᱟᱵᱚ ᱨᱚᱵᱤᱱ ᱢᱩᱨᱢᱩ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱮ ᱚᱱᱟ ᱥᱟᱯᱲᱟᱣ ᱠᱚ ᱪᱮᱛᱟᱱ ᱨᱮᱦᱚᱸ ᱟᱵᱚᱣᱟᱜ ᱨᱤᱯᱳᱨᱴ ᱠᱟᱛᱷᱟ ᱠᱚᱵᱚ ᱞᱟᱹᱭ ᱥᱚᱫᱚᱨ ᱫᱟᱲᱮᱭᱟᱜᱼᱟ᱾ ᱟᱨ ᱟᱵᱚᱣᱟᱜ ᱱᱤᱛᱚᱜ ᱡᱟᱦᱟᱸ ᱠᱟᱹᱢᱤ ᱪᱟᱞᱟᱜ ᱠᱟᱱᱟ, ᱵᱟᱠᱷᱟᱱ ᱠᱟᱹᱢᱤ ᱱᱤᱛᱚᱜ ᱟᱵᱚ ᱡᱟᱦᱟᱸ ᱫᱚᱨᱠᱟᱨ ᱟᱵᱚᱱ ᱠᱟᱱᱟ, ᱥᱮᱸᱜᱮᱞ ᱠᱮᱯᱴᱮᱱ ᱨᱮᱱᱟᱜ ᱡᱤᱢᱟᱹ ᱦᱟᱛᱟᱣ, ᱚᱱᱟ ᱨᱮᱱᱟᱜ ᱨᱤᱯᱳᱨᱴ ᱦᱚᱸ ᱵᱚ ᱞᱟᱹᱭ ᱫᱟᱲᱮᱭᱟᱜᱼᱟ᱾ ᱛᱟᱨᱚᱠ ᱥᱚᱨᱮᱱ ᱜᱚᱢᱠᱮ ᱛᱟᱵᱚ ᱦᱚᱸ ᱟᱹᱵᱤᱱᱟᱜ ᱨᱚᱲ ᱠᱟᱹᱴᱤᱡ ᱵᱟᱭ ᱟᱸᱡᱚᱢᱚᱜ ᱠᱟᱱᱟ᱾ ᱮᱠᱟᱞ ᱵᱟᱝ ᱟᱸᱡᱚᱢᱚᱜ ᱠᱟᱱᱟ ᱜᱚᱢᱠᱮ? ᱦᱚᱸ ᱜᱚᱢᱠᱮ, ᱱᱤᱛᱚᱜ ᱢᱟ ᱟᱹᱰᱤ ᱵᱮᱥ ᱟᱸᱡᱚᱢᱚᱜ ᱠᱟᱱᱟ᱾ ᱟᱹᱫᱤᱵᱟᱹᱥᱤ ᱠᱚ ᱥᱟᱱᱛᱟᱲ ᱠᱚ ᱱᱤᱱᱟᱹᱜ ᱵᱟᱹᱲᱤᱡ ᱯᱚᱨᱤᱥᱛᱷᱤᱛᱤ ᱪᱟᱞᱟᱜ ᱠᱟᱱ ᱨᱮᱦᱚᱸ ᱵᱟᱠᱚ ᱡᱟᱜᱽᱨᱩᱠ ᱠᱚ ᱵᱟᱠᱚ ᱟᱹᱜᱩᱭᱮᱫᱟ, ᱪᱮᱫ ᱠᱟᱨᱚᱱ? ᱪᱮᱫ ᱦᱩᱭ ᱫᱟᱲᱮᱭᱟᱜᱼᱟ? ᱠᱟᱨᱚᱱ ᱮᱴᱟᱜ ᱥᱚᱢᱟᱡᱽ ᱨᱮᱵᱚᱱ ᱧᱮᱞ ᱞᱮᱠᱷᱟᱱ ᱡᱟᱦᱟᱱᱟᱜ ᱜᱮ ᱥᱚᱢᱚᱥᱥᱟ ᱦᱤᱡᱩᱜᱼᱟ, ᱛᱩᱨᱟᱹᱱᱛ ᱚᱱᱟ ᱤᱫᱤ ᱠᱟᱛᱮ ᱠᱚ ᱩᱱᱠᱩ ᱠᱚ ᱮᱠᱡᱩᱴ ᱠᱟᱛᱮ ᱥᱟᱛ ᱚᱱᱟ ᱤᱫᱤ ᱠᱟᱛᱮ ᱠᱚ ᱞᱟᱹᱲᱦᱟᱹᱭᱟ ᱟᱨ ᱠᱚ ᱡᱤᱛᱠᱟᱹᱨᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮ ᱱᱤᱱᱟᱹᱜ ᱨᱮᱡᱚᱜ ᱠᱟᱱᱟ, ᱴᱟᱠᱟ, ᱦᱟᱥᱟ, ᱤᱡᱽᱡᱚᱛ, ᱟᱵᱟᱫᱤ, ᱟᱵᱚ ᱪᱮᱛᱟᱱ ᱱᱟᱦᱟᱪᱟᱨ ᱦᱩᱭ ᱦᱤᱡᱩᱜ ᱠᱟᱱ ᱨᱮᱦᱚᱸ ᱟᱹᱫᱤᱵᱟᱹᱥᱤ ᱥᱚᱢᱟᱡᱽ ᱵᱟᱭ ᱡᱟᱜᱽᱨᱩᱛᱚᱜ ᱠᱟᱱᱟ᱾ ᱪᱮᱫᱟᱜ? ᱟᱫᱚ ᱤᱧ ᱟᱹᱰᱤ ᱨᱚᱠᱚᱢ ᱵᱷᱟᱵᱮ ᱱᱚᱣᱟ ᱵᱤᱥᱚᱭ ᱪᱮᱛᱟᱱ ᱪᱮᱫ ᱪᱮᱫ ᱠᱟᱨᱚᱱ ᱦᱩᱭ ᱫᱟᱲᱮᱭᱟᱜᱼᱟ? ᱯᱳᱭᱞᱳ ᱠᱟᱨᱚᱱ ᱤᱧ ᱥᱮᱫ ᱠᱷᱚᱱ ᱡᱟᱦᱟᱸᱧ ᱧᱮᱞ ᱮᱫᱟ ᱡᱮ ᱟᱵᱚ ᱥᱚᱢᱟᱡᱽ ᱨᱮ ᱱᱚᱜᱼᱚᱭ ᱡᱮ ᱢᱟᱨᱮ ᱵᱮᱵᱚᱥᱛᱷᱟ, ᱚᱨᱛᱷᱟᱛ ᱢᱟᱹᱡᱷᱤ ᱱᱟᱭᱠᱮ ᱛᱟᱞᱟ ᱠᱟᱛᱮ ᱟᱵᱚ ᱥᱚᱢᱟᱡᱟᱜ ᱠᱟᱹᱢᱤ ᱦᱚᱨᱟ ᱪᱟᱞᱟᱜ ᱡᱮᱛᱮ ᱨᱚᱠᱚᱢ᱾ ᱟᱫᱚ ᱡᱟᱦᱟᱸ ᱥᱚᱢᱟᱡᱽ ᱢᱟᱹᱡᱷᱤ ᱱᱟᱭᱠᱮ ᱥᱚᱢᱟᱡᱽ ᱛᱮ ᱪᱟᱞᱟᱜ ᱠᱷᱟᱱ, ᱩᱱᱤ ᱢᱟᱹᱡᱷᱤ ᱟᱨ ᱱᱟᱭᱠᱮ ᱡᱩᱫᱤ ᱠᱤᱱ ᱛᱷᱤᱨ ᱠᱤᱱ ᱛᱟᱦᱮᱱᱟ, ᱛᱟᱦᱞᱮ ᱚᱠᱚᱭ ᱨᱚᱲᱟᱭ? ᱢᱮᱱᱠᱷᱟᱱ ᱟᱵᱚᱣᱟᱜ ᱯᱚᱨᱤᱥᱛᱷᱤᱛᱤ ᱫᱚ ᱱᱚᱣᱟ ᱦᱟᱞᱚᱛ ᱨᱮᱜᱮ ᱢᱮᱱᱟᱜᱼᱟ᱾ ᱡᱚᱛᱚ ᱫᱤᱱ ᱵᱟᱝ ᱢᱟᱹᱡᱷᱤ ᱱᱚᱣᱟ ᱡᱟᱭᱜᱟ ᱵᱟᱭ ᱨᱚᱲᱟ, ᱚᱱᱟ ᱯᱨᱚᱥᱮᱥ ᱥᱮ ᱚᱱᱟ ᱤᱫᱤ ᱠᱟᱛᱮ ᱵᱤᱪᱟᱹᱨ ᱚᱠᱚᱭ ᱦᱚᱸ ᱵᱟᱠᱚ ᱠᱚᱨᱟᱣᱟ᱾ ᱠᱟᱨᱚᱱ ᱟᱭᱢᱟ ᱨᱚᱠᱚᱢ ᱥᱤᱠᱠᱷᱤᱛ ᱦᱚᱲ ᱢᱮᱱᱟᱜ ᱠᱚᱣᱟ ᱟᱵᱚᱨᱮᱱ, ᱵᱤᱮ ᱯᱟᱥ ᱠᱮᱫᱟ ᱠᱚ, ᱵᱷᱟᱜᱮ ᱨᱮᱝᱠᱤᱝ ᱨᱮᱠᱚ ᱪᱟᱹᱠᱨᱤ ᱵᱟᱹᱠᱨᱤᱭᱮᱫᱟ, ᱱᱚᱠᱨᱤ ᱪᱟᱹᱠᱨᱤ ᱫᱟᱠᱚ, ᱮᱢᱯᱤ ᱮᱢᱮᱞᱮ ᱠᱚ ᱵᱮᱱᱟᱜ ᱠᱟᱱᱟ, ᱢᱩᱠᱷᱭᱚᱢᱚᱱᱛᱨᱤ ᱠᱚ ᱵᱮᱱᱟᱜ ᱠᱟᱱᱟ, ᱢᱮᱱᱠᱷᱟᱱ ᱩᱱᱤ ᱢᱟᱹᱡᱷᱤ ᱪᱮᱛᱟᱱ ᱨᱚᱲ ᱨᱮᱱᱟᱜ ᱠᱷᱚᱢᱚᱛᱟ ᱚᱠᱚᱭᱟᱜ ᱵᱟᱹᱱᱩᱜ᱾ ᱟᱨ ᱩᱱᱤ ᱢᱤᱫᱴᱮᱱ ᱢᱟᱹᱡᱷᱤ ᱜᱮ ᱟᱛᱳ ᱨᱮ ᱟᱵᱚ ᱯᱩᱨᱟᱹ ᱥᱚᱢᱟᱡᱽ ᱮ ᱯᱚᱨᱤᱪᱟᱞᱚᱱᱟ ᱛᱮ ᱟᱵᱚ ᱥᱚᱢᱟᱡᱽ ᱜᱚᱡ ᱥᱮᱫ ᱮ ᱤᱫᱤᱭᱮᱫᱟ᱾ ᱱᱚᱣᱟ ᱯᱚᱨᱤᱥᱠᱟᱨ ᱧᱮᱞ ᱧᱟᱢᱚᱜ᱾ ᱠᱟᱨᱚᱱ ᱱᱚᱜᱼᱚᱭ ᱠᱤᱪᱷᱩ ᱫᱤᱱ ᱢᱟᱲᱟᱝ ᱟᱵᱚ ᱵᱚ ᱵᱟᱰᱟᱭᱟ ᱵᱚᱨᱫᱷᱚᱢᱟᱱ ᱡᱮᱞᱟ ᱨᱮ ᱢᱤᱫᱴᱮᱱ ᱱᱟᱱᱩ ᱟᱛᱳ ᱨᱮᱱᱟᱜ ᱢᱤᱫᱴᱮᱱ ᱫᱩᱨᱜᱷᱚᱴᱚᱱᱟ, ᱢᱤᱫᱴᱮᱱ ᱛᱤᱨᱞᱟᱹ ᱠᱚ ᱜᱚᱡ ᱠᱮᱫᱮᱭᱟ᱾ ᱚᱱᱟ ᱤᱫᱤ ᱠᱟᱛᱮ ᱥᱮᱸᱜᱮᱞ ᱮ ᱵᱤᱨᱳᱫᱷ ᱵᱟᱲᱟ ᱠᱮᱫ ᱜᱮᱭᱟ, ᱚᱱᱟ ᱨᱮᱠᱚ ᱮᱨᱮᱥᱴ ᱠᱮᱫᱮᱭᱟ᱾ ᱟᱫᱚ ᱛᱟᱦᱞᱮ ᱢᱟᱹᱡᱷᱤ ᱡᱩᱫᱤ ᱚᱱᱟ ᱵᱤᱨᱳᱫᱷ ᱠᱮᱭᱟ, ᱞᱟᱠᱷ ᱞᱟᱠᱷ ᱢᱟᱹᱡᱷᱤ ᱢᱮᱱᱟᱜ ᱠᱚᱣᱟ ᱥᱮ ᱟᱛᱳ ᱜᱚᱴᱟ᱾ ᱱᱚᱣᱟ ᱡᱩᱫᱤ ᱢᱟᱹᱡᱷᱤ ᱛᱟᱞᱟ ᱛᱮᱜᱮ ᱡᱩᱫᱤ ᱱᱚᱣᱟ ᱵᱤᱨᱳᱫᱷ ᱮᱦᱚᱵ ᱠᱚᱜᱼᱟ, ᱚᱱᱟ ᱵᱟᱨ ᱯᱮ ᱫᱤᱱ ᱦᱚᱸ ᱵᱟᱝ ᱞᱟᱜᱟᱣ ᱠᱚᱜᱼᱟ ᱩᱱᱤ ᱮᱨᱮᱥᱴ ᱛᱮ᱾ ᱢᱮᱱᱠᱷᱟᱱ ᱢᱟᱹᱡᱷᱤ ᱫᱚ ᱪᱤᱠᱟᱹᱭ ᱜᱮᱭᱟᱭ? ᱟᱵᱚᱭᱤᱡ ᱢᱟᱹᱡᱷᱤ ᱫᱚ ᱦᱩᱭᱩᱜ ᱠᱟᱱᱟ ᱢᱤᱫᱴᱮᱱ ᱠᱟᱹᱢᱤ ᱛᱟᱭ, ᱵᱤᱦᱟᱹ, ᱵᱟᱯᱞᱟ, ᱡᱚᱢ, ᱧᱩ, ᱨᱟᱹᱥᱠᱟᱹ, ᱨᱚᱢᱚᱡᱽ ᱨᱮᱜᱮ ᱢᱟᱹᱡᱷᱤᱭᱟᱜ ᱠᱟᱹᱢᱤ ᱠᱟᱱᱟ᱾ ᱵᱟᱹᱠᱤ ᱠᱟᱹᱢᱤ ᱨᱮᱫᱚ ᱵᱟᱹᱱᱩᱭᱟ᱾ ᱟᱫᱚ ᱱᱩᱭ ᱢᱟᱹᱡᱷᱤ ᱠᱷᱟᱹᱛᱤᱨ ᱛᱮᱜᱮ ᱟᱵᱚ ᱦᱟᱥᱟ ᱵᱚ ᱨᱮᱡᱚᱜ ᱠᱟᱱᱟ, ᱟᱵᱚᱣᱟᱜ ᱵᱷᱟᱥᱟ ᱨᱮᱡᱚᱜ ᱠᱟᱱᱟ, ᱟᱵᱚᱣᱟᱜ ᱥᱟᱱᱟᱢ ᱡᱩᱨᱩ ᱡᱮᱛᱮ ᱜᱮ ᱠᱟᱹᱡ ᱠᱟᱹᱡ ᱛᱮ ᱡᱮᱛᱮ ᱜᱮ ᱪᱟᱵᱟᱜ ᱠᱟᱱᱟ᱾ ᱠᱟᱨᱚᱱ ᱧᱮᱞ ᱢᱟᱵᱚᱱ ᱱᱚᱛᱮ ᱠᱩᱲᱢᱤ ᱠᱚᱠᱚ ᱮᱥᱴᱤ ᱞᱟᱹᱜᱤᱫᱚᱜ ᱠᱟᱱᱟ, ᱢᱮᱱᱠᱷᱟᱱ ᱩᱱᱠᱩ ᱨᱮᱱ ᱛᱚ ᱢᱟᱹᱡᱷᱤ ᱵᱮᱵᱚᱥᱛᱷᱟ ᱢᱟ ᱵᱟᱹᱱᱩᱜ᱾ ᱢᱮᱱᱠᱷᱟᱱ ᱩᱱᱠᱩ ᱪᱮᱫᱟᱜ ᱠᱚ ᱡᱩᱢᱤᱫ ᱫᱟᱲᱮᱭᱟᱫᱟ ᱞᱟᱠᱷ ᱞᱟᱠᱷ? ᱪᱮᱫ ᱠᱟᱨᱚᱱ ᱛᱮ? ᱚᱠᱚᱭ ᱡᱩᱢᱤᱫ ᱮᱫ ᱠᱚᱣᱟ? ᱟᱫᱚ ᱚᱸᱰᱮ ᱢᱟ ᱡᱮᱛᱮ ᱦᱚᱲ ᱜᱮᱠᱚ ᱡᱩᱢᱤᱫ ᱫᱟᱲᱮᱭᱟᱜ ᱠᱟᱱᱟ ᱠᱩᱲᱢᱤ ᱠᱚ᱾ ᱪᱮᱫᱟᱜ? ᱚᱸᱰᱮ ᱢᱟ ᱢᱟᱹᱡᱷᱤ ᱥᱤᱥᱴᱮᱢ ᱜᱮ ᱵᱟᱹᱱᱩᱜᱼᱟ᱾ ᱟᱨ ᱟᱵᱚ ᱢᱟ ᱢᱟᱹᱡᱷᱤ ᱛᱮᱜᱮ ᱵᱚ ᱛᱚᱞ ᱠᱟᱱ ᱠᱷᱟᱹᱛᱤᱨ ᱛᱮᱜᱮ ᱟᱵᱚ ᱠᱤᱱᱛᱩ ᱵᱟᱵᱚ ᱡᱩᱢᱤᱫ ᱫᱟᱲᱮᱭᱟᱜ ᱠᱟᱱᱟ᱾ ᱱᱚᱣᱟ ᱠᱤᱱᱛᱩ ᱤᱧ ᱧᱮᱞ ᱧᱟᱢ ᱮᱫᱟ ᱟᱹᱰᱤ ᱫᱤᱱ ᱠᱷᱚᱱ᱾ ᱠᱟᱨᱚᱱ ᱡᱟᱦᱟᱸ ᱟᱛᱳ ᱨᱮ ᱟᱵᱚᱣᱟᱜ ᱨᱮᱞᱤ ᱢᱤᱴᱤᱝ ᱠᱚ ᱦᱩᱭᱩᱜ ᱜᱮᱭᱟ, ᱚᱸᱰᱮ ᱡᱩᱫᱤ ᱵᱚ ᱪᱟᱞᱟᱜᱼᱟ, ᱧᱮᱞ ᱠᱟᱜ ᱜᱮᱭᱟ ᱵᱚ, ᱚᱸᱰᱮᱱᱤᱡ ᱢᱟᱹᱡᱷᱤ ᱚᱱᱟ ᱵᱚᱦᱚᱜ ᱮ ᱛᱷᱮᱯᱮ ᱵᱟᱲᱟ ᱠᱮᱫ ᱜᱮᱭᱟ ᱟᱨ ᱮ ᱞᱟᱹᱭ ᱠᱮᱫᱟ, "ᱦᱮᱸ, ᱵᱮᱥ ᱵᱚ ᱠᱟᱹᱢᱤ ᱠᱟᱱᱟ, ᱱᱚᱣᱟ ᱜᱮ ᱴᱷᱤᱠ ᱜᱮᱭᱟ" ᱢᱮᱱ ᱫᱚ᱾ ᱟᱫᱚ ᱫᱚᱥᱟᱨ ᱦᱤᱞᱳᱜ ᱡᱩᱫᱤ ᱩᱱᱤ ᱢᱟᱹᱡᱷᱤᱢ ᱠᱩᱞᱤᱭᱟ, "ᱪᱚᱞᱚ ᱦᱳ, ᱱᱚᱣᱟ ᱨᱮ ᱠᱟᱹᱡ ᱵᱚ ᱵᱤᱪᱟᱹᱨ ᱵᱟᱲᱟᱭᱟ", ᱟᱫᱚ ᱯᱟᱛᱛᱟ ᱵᱟᱵᱚᱱ ᱧᱟᱢᱟ᱾ ᱩᱱᱤ ᱵᱟᱭ ᱦᱤᱡᱩᱜᱼᱟ, ᱵᱟᱭ ᱜᱚᱲᱚᱜᱼᱟ᱾ ᱟᱨ ᱮ ᱪᱤᱠᱟᱹᱭᱟ? ᱩᱱᱤ ᱟᱨᱦᱚᱸ ᱡᱟᱦᱟᱸᱭ ᱠᱚ ᱵᱩᱡᱷᱟᱹᱣ ᱟᱠᱟᱫ ᱠᱚᱣᱟ, ᱩᱱᱠᱩ ᱦᱚᱲᱮ ᱢᱮᱛᱟ ᱠᱚᱣᱟ ᱡᱮ, "ᱱᱚᱣᱟ ᱨᱮ ᱡᱩᱫᱤ ᱯᱮ ᱪᱟᱞᱟᱜ ᱠᱷᱟᱱ, ᱤᱧ ᱫᱚ ᱵᱟᱹᱧ ᱠᱟᱹᱢᱤ ᱛᱟᱯᱮᱭᱟ ᱟᱯᱮᱭᱟᱜ ᱜᱚᱡ ᱵᱷᱟᱸᱰᱟᱱ ᱡᱟᱦᱟᱱᱟᱜ ᱨᱮ᱾" ᱚᱨᱛᱷᱟᱛ ᱱᱚᱰᱮ ᱧᱮᱞᱚᱜ ᱠᱟᱱᱟ, ᱟᱵᱚᱨᱮᱱ ᱢᱟᱹᱡᱷᱤ ᱜᱮ ᱡᱮᱛᱮ ᱵᱷᱟᱵᱮ ᱡᱩᱫᱤ ᱠᱚ ᱧᱮᱞᱟ, ᱢᱟᱨᱟᱝ ᱫᱟᱭᱤ ᱦᱤᱥᱟᱹᱵ ᱛᱮᱠᱚ ᱧᱮᱞᱟ᱾ ᱟᱨ ᱚᱱᱟ ᱠᱟᱨᱚᱱ ᱛᱮᱜᱮ ᱟᱵᱚ ᱱᱤᱛᱚᱜ ᱱᱚᱣᱟ ᱨᱮᱱᱟᱜ ᱥᱚᱞᱩᱥᱚᱱ ᱞᱮᱠᱟᱛᱮ ᱟᱵᱚ ᱠᱤᱱᱛᱩ ᱞᱟᱜᱟᱛᱟᱨ ᱥᱮᱸᱜᱮᱞ ᱢᱟᱹᱡᱷᱤ ᱵᱮᱱᱟᱣ ᱛᱮᱜᱮ ᱦᱩᱭᱩᱜ ᱛᱟᱵᱚᱱᱟ᱾ ᱠᱟᱨᱚᱱ ᱥᱮᱸᱜᱮᱞ ᱢᱟᱹᱡᱷᱤ ᱜᱮ ᱮᱠᱢᱟᱛᱨᱚ ᱵᱤᱠᱚᱞᱯᱚ᱾ ᱠᱟᱨᱚᱱ ᱟᱵᱚ ᱥᱚᱢᱟᱡᱽ ᱫᱚᱠᱚ ᱚᱱᱟ ᱥᱤᱥᱴᱮᱢ ᱫᱚᱠᱚ ᱥᱮᱱ ᱟᱠᱟᱱᱟ, ᱢᱟᱹᱡᱷᱤ ᱥᱤᱥᱴᱮᱢ, ᱩᱱᱤ ᱥᱤᱥᱴᱮᱢ ᱵᱟᱭᱨᱮ ᱵᱟᱭ ᱪᱟᱞᱟᱜᱼᱟ᱾ ᱟᱫᱚ ᱟᱵᱚ ᱡᱩᱫᱤ ᱞᱟᱜᱟᱛᱟᱨ ᱥᱮᱸᱜᱮᱞ ᱢᱟᱹᱡᱷᱤ ᱵᱚ ᱵᱮᱨᱮᱫ ᱠᱚᱣᱟ ᱥᱮ ᱟᱛᱳ ᱨᱮ, ᱛᱟᱦᱚᱞᱮ ᱠᱤᱱᱛᱩ ᱟᱵᱚᱣᱟᱜ ᱠᱟᱹᱢᱤ ᱦᱚᱨᱟ ᱨᱮᱠᱚ ᱜᱚᱲᱚᱜᱼᱟ ᱥᱚᱢᱟᱡᱽ᱾ ᱠᱟᱨᱚᱱ ᱱᱤᱱᱟᱹᱜ ᱫᱤᱱ ᱡᱟᱦᱟᱸ ᱠᱟᱹᱢᱤ ᱵᱚ ᱠᱟᱹᱢᱤ ᱟᱹᱜᱩ ᱠᱟᱫᱟ, ᱱᱚᱰᱮ ᱫᱚ ᱥᱚᱢᱟᱡᱽ ᱵᱟᱭ ᱜᱚᱲᱚ ᱟᱠᱟᱫ ᱵᱚᱱᱟ᱾ ᱟᱵᱚ ᱛᱮᱫᱚ ᱟᱵᱚ ᱵᱚ ᱠᱟᱹᱢᱤ ᱠᱟᱱᱟ, ᱜᱚᱢᱠᱮᱭᱟᱜ ᱟᱹᱥᱤᱥ ᱛᱮ, ᱜᱚᱢᱠᱮᱭᱟᱜ ᱫᱩᱞᱟᱹᱲ ᱛᱮ, ᱜᱚᱢᱠᱮᱭᱟᱜ ᱦᱚᱦᱚ ᱛᱮ᱾ ᱢᱮᱱᱠᱷᱟᱱ ᱥᱚᱢᱟᱡᱽ ᱫᱚ ᱵᱟᱭ ᱜᱚᱲᱚᱜ ᱠᱟᱱᱟ, ᱱᱤᱛ ᱦᱚᱸ ᱵᱟᱭ ᱜᱚᱲᱚᱜ ᱜᱮᱭᱟ, ᱜᱟᱯᱟ ᱦᱚᱸ ᱵᱟᱭ ᱜᱚᱲᱚᱜᱼᱟ᱾ ᱠᱟᱨᱚᱱ ᱩᱱᱤ ᱟᱴᱚᱠ ᱫᱚᱦᱚ ᱟᱠᱟᱫ ᱠᱚᱣᱟᱭ ᱩᱱᱤ ᱢᱟᱹᱡᱷᱤ᱾ ᱡᱚᱛᱚ ᱦᱚᱲ ᱚᱸᱰᱮ ᱚᱱᱟ ᱢᱟᱹᱡᱷᱤ ᱴᱷᱮᱱ ᱠᱚ ᱮᱠᱫᱚᱢ ᱠᱚ ᱟᱴᱚᱠ ᱢᱮᱱᱟᱜ᱾ ᱚᱱᱟ ᱠᱟᱨᱚᱱ ᱛᱮ ᱱᱩᱠᱩ ᱢᱟᱹᱡᱷᱤᱭᱟᱜ ᱤᱧᱤᱧ ᱧᱮᱞ ᱟᱠᱟᱫᱟ ᱵᱚᱫᱢᱟᱥᱤ ᱯᱚᱱᱟ ᱦᱚᱸ᱾ ᱱᱩᱠᱩ ᱨᱟᱡᱽᱱᱳᱭᱛᱤᱠ ᱫᱚᱞ ᱴᱷᱮᱱ ᱢᱤᱫ ᱜᱷᱟᱹᱲᱤ ᱛᱮᱠᱚ ᱟᱹᱠᱷᱨᱤᱧᱚᱜ ᱜᱮᱭᱟ, ᱡᱮᱛᱮ ᱢᱟᱹᱡᱷᱤ ᱜᱮ᱾ ᱯᱩᱨᱟᱹ ᱥᱟᱱᱛᱚᱣᱟᱞ ᱱᱚᱜᱼᱚᱭ ᱤᱞᱮᱠᱥᱚᱱ ᱦᱤᱡᱩᱜ ᱠᱷᱟᱱ ᱟᱞᱮ ᱫᱚ ᱟᱵᱚ ᱵᱚᱱ ᱧᱮᱞ ᱠᱟᱫᱟ ᱡᱮ ᱟᱛᱳ ᱨᱮᱱ ᱩᱱᱠᱩ ᱠᱚ ᱦᱚᱦᱚ ᱟᱠᱚᱣᱟ ᱤᱞᱮᱠᱥᱚᱱ ᱨᱮ, ᱩᱱᱠᱩ ᱡᱮᱠᱳᱱᱳ ᱯᱚᱞᱤᱴᱤᱠᱟᱞ ᱫᱚᱞ, ᱟᱨ ᱠᱚ ᱡᱚᱢ ᱧᱩ ᱞᱟᱹᱜᱤᱫ ᱦᱟᱱᱟ ᱱᱟᱣᱟ ᱯᱩᱭᱥᱟᱹ ᱠᱟᱹᱣᱰᱤ ᱠᱚᱠᱚ ᱮᱢᱟ ᱠᱚᱣᱟ᱾ ᱟᱞᱮᱭᱟᱜ ᱟᱛᱳ ᱡᱟᱦᱟᱸ, ᱚᱸᱰᱮ ᱦᱚᱸᱧ ᱧᱮᱞ ᱠᱟᱜ ᱠᱚᱣᱟ, ᱞᱟᱦᱟᱛᱮ CPM period ᱨᱮᱦᱚᱸ ᱩᱱᱤ ᱢᱟᱹᱡᱷᱤ ᱧᱮᱞ ᱠᱟᱫᱮᱭᱟ, ᱩᱱᱠᱩ ᱪᱟᱢᱪᱟᱜᱤᱨᱤ ᱪᱟᱞᱟᱣ ᱠᱟᱱᱟ᱾ ᱱᱤᱛ ᱥᱟᱥᱚᱠ ᱫᱚᱞ ᱦᱤᱥᱟᱹᱵ ᱛᱮ ᱡᱟᱦᱟᱸᱭ ᱢᱮᱱᱟᱜ ᱠᱚᱣᱟ ᱵᱮᱝᱜᱚᱞ ᱨᱮ, ᱱᱩᱠᱩ ᱠᱚᱣᱟᱜ ᱪᱟᱢᱪᱟᱜᱤᱨᱤ ᱨᱮ᱾ ᱚᱨᱛᱷᱟᱛ ᱱᱩᱠᱩ ᱢᱟᱹᱡᱷᱤ ᱠᱚᱫᱚ ᱯᱩᱨᱟᱹ ᱫᱷᱟᱱᱫᱟᱵᱟᱡᱽ ᱱᱮᱛᱟᱨ ᱨᱮᱱ ᱱᱩᱠᱩ ᱢᱟᱹᱡᱷᱤ ᱠᱟᱱᱟ ᱠᱚ᱾ ᱟᱫᱚ ᱱᱚᱣᱟ ᱠᱟᱨᱚᱱ ᱛᱮ ᱟᱵᱚᱣᱟᱜ ᱠᱟᱛᱷᱟ ᱥᱚᱢᱟᱡᱽ ᱨᱮ ᱵᱟᱠᱚ ᱥᱟᱹᱵᱤᱛ ᱦᱚᱪᱚᱜ ᱠᱟᱱᱟ᱾ ᱵᱟᱠᱷᱟᱡ ᱞᱟᱜᱟᱛᱟᱨ ᱵᱚ ᱠᱟᱹᱢᱤ ᱠᱟᱱᱟ, ᱞᱟᱠᱷ ᱞᱟᱠᱷ ᱦᱚᱲ ᱠᱚ ᱩᱰᱩᱠ ᱠᱚᱜᱼᱟ ᱱᱤᱛ ᱛᱮ᱾ ᱵᱟᱫᱷᱟ ᱥᱨᱤᱥᱴᱤᱭᱮᱫ ᱠᱚᱣᱟᱭ ᱱᱩᱭ ᱢᱟᱹᱡᱷᱤ ᱜᱮ᱾ ᱠᱟᱨᱚᱱ ᱡᱮᱛᱮ ᱟᱛᱳ ᱨᱮᱱ ᱦᱚᱲ ᱢᱟᱠᱚ ᱵᱟᱰᱟᱭᱟ ᱡᱮ ᱤᱧᱟᱹᱜ ᱵᱤᱦᱟᱹ ᱵᱟᱯᱞᱟ ᱜᱚᱡ ᱜᱩᱨᱩ ᱡᱟᱦᱟᱱᱟᱜ ᱨᱮᱜᱮ ᱱᱩᱭ ᱢᱟᱹᱡᱷᱤ ᱵᱟᱠᱷᱟᱡ ᱫᱚ ᱵᱟᱭ ᱦᱩᱭᱩᱜᱼᱟ᱾ ᱛᱟᱦᱞᱮ ᱤᱧ ᱡᱮᱧ ᱩᱰᱩᱝᱚᱜᱼᱟ, ᱥᱮᱸᱜᱮᱞ ᱥᱟᱶ ᱤᱧ ᱡᱩᱨᱟᱜᱼᱟ, ᱪᱮᱫᱟᱜ ᱤᱧ ᱡᱩᱨᱟᱜᱼᱟ? ᱱᱩᱭ ᱢᱟ ᱵᱟᱭ ᱜᱚᱲᱚᱣᱟᱹᱧᱟ᱾ ᱟᱫᱚ ᱟᱵᱚ ᱵᱤᱠᱚᱞᱯᱚ ᱞᱮᱠᱟᱛᱮ ᱡᱩᱫᱤ ᱥᱮᱸᱜᱮᱞ ᱢᱟᱹᱡᱷᱤ, ᱥᱮᱸᱜᱮᱞ ᱱᱟᱭᱠᱮ ᱵᱚ ᱵᱮᱱᱟᱣ ᱠᱚᱣᱟ, ᱛᱚᱵᱮ ᱜᱮ ᱠᱤᱱᱛᱩ ᱱᱩᱠᱩ ᱫᱚᱠᱚ ᱜᱚᱲᱚᱜᱼᱟ᱾ ᱟᱨ ᱱᱚᱣᱟ ᱜᱮ ᱟᱵᱚᱣᱟᱜ ᱮᱠᱢᱟᱛᱨᱚ ᱠᱟᱹᱢᱤ᱾ ᱟᱨ ᱚᱱᱟ ᱠᱟᱨᱚᱱ ᱛᱮᱜᱮ ᱤᱧᱤᱧ ᱞᱟᱹᱭᱟ ᱡᱮ ᱟᱵᱚ ᱥᱟᱱᱟᱢ ᱦᱚᱲ 30 ᱟᱛᱳ ᱡᱟᱠᱟᱛ ᱥᱮᱸᱜᱮᱞ ᱢᱟᱹᱡᱷᱤ ᱵᱮᱨᱮᱫ ᱛᱮᱜᱮ ᱦᱩᱭᱩᱜ ᱛᱟᱵᱚᱱᱟ᱾ ᱡᱟᱦᱟᱸ ᱵᱟᱝ ᱡᱟᱦᱟᱸ ᱞᱮᱠᱟ ᱛᱮᱵᱚᱱ ᱠᱚᱨᱟᱣ ᱠᱮᱫ, ᱛᱚᱵᱮ ᱜᱮ ᱟᱵᱚ ᱵᱚᱱ ᱫᱟᱲᱮᱭᱟᱜᱼᱟ ᱱᱚᱣᱟ ᱢᱟᱨᱟᱝ ᱟᱱᱫᱳᱞᱚᱱ ᱵᱮᱱᱟᱣ᱾ ᱟᱨ ᱵᱟᱠᱷᱟᱡ ᱫᱚ ᱫᱤᱱ ᱮᱨ ᱯᱚᱨ ᱫᱤᱱ ᱵᱚᱱ ᱧᱮᱞ ᱠᱚᱣᱟ ᱱᱩᱠᱩ ᱢᱟᱹᱡᱷᱤ ᱠᱷᱟᱹᱛᱤᱨ ᱛᱮᱜᱮ ᱟᱵᱚ ᱵᱚᱱ ᱜᱩᱡᱩᱜᱼᱟ᱾ ᱟᱨ ᱜᱚᱡ ᱴᱷᱤᱠ ᱠᱟᱱᱟ ᱵᱚᱱ᱾ ᱡᱟᱦᱟᱸ ᱛᱤᱥ ᱡᱩᱫᱤ ᱟᱵᱚᱨᱮᱱ ᱱᱮᱠᱥᱴ ᱡᱮᱱᱟᱨᱮᱥᱚᱱ ᱟᱵᱚ ᱠᱚ ᱠᱩᱞᱤ ᱵᱚᱱᱟ ᱡᱮ ᱟᱯᱮ ᱢᱟᱯᱮ ᱵᱟᱰᱟᱭ ᱜᱮᱭᱟ ᱡᱮ ᱱᱩᱭ ᱢᱟᱹᱡᱷᱤ ᱠᱷᱟᱹᱛᱤᱨ ᱛᱮᱞᱮ ᱜᱩᱡᱩᱜᱼᱟ ᱵᱚ, ᱛᱟᱦᱞᱮ ᱪᱮᱫᱟᱜ ᱵᱟᱯᱮ ᱵᱤᱠᱚᱞᱯᱚ ᱵᱟᱯᱮ ᱵᱮᱱᱟᱣ ᱞᱮᱫᱟ? ᱟᱵᱚ ᱜᱮᱵᱚ ᱫᱳᱥ ᱵᱚᱱᱟ ᱚᱱᱟ ᱞᱮᱠᱟ᱾ ᱟᱫᱚ ᱱᱤᱛ ᱟᱵᱚ ᱡᱟᱦᱟᱸ ᱛᱤᱱᱟᱹᱜ ᱥᱮᱸᱜᱮᱞ ᱥᱮᱱᱟ ᱢᱮᱱᱟᱜ ᱵᱚᱱᱟ, ᱯᱨᱚᱛᱮᱠᱴᱤ ᱦᱚᱲ ᱜᱮ ᱱᱤᱛᱚᱜ ᱥᱮᱸᱜᱮᱞ ᱢᱟᱹᱡᱷᱤᱭᱟᱜ ᱫᱟᱭᱤᱛᱛᱚ ᱦᱟᱛᱟᱣ ᱦᱩᱭᱩᱜᱼᱟ, ᱡᱟᱦᱟᱸ ᱟᱛᱳ ᱨᱮᱜᱮ ᱟᱵᱚ ᱛᱟᱦᱮᱱ᱾ ᱟᱨ ᱥᱮᱸᱜᱮᱞ ᱢᱟᱹᱡᱷᱤ ᱵᱮᱱᱟᱣ ᱛᱮᱜᱮ ᱦᱩᱭᱩᱜ ᱛᱟᱵᱚᱱᱟ᱾ 1 ᱱᱚᱢᱵᱚᱨ ᱨᱮ ᱱᱚᱣᱟᱧ ᱞᱟᱹᱭᱟ᱾ ᱟᱨ ᱢᱤᱫᱴᱮᱱ ᱦᱩᱭᱩᱜ ᱠᱟᱱᱟ, ᱟᱵᱚ ᱥᱚᱢᱟᱡᱽ ᱨᱮ ᱢᱟᱨᱟᱝ ᱢᱤᱫᱴᱮᱱ ᱫᱩᱥᱢᱚᱱ ᱞᱮᱠᱟ ᱡᱟᱦᱟᱸᱧ ᱧᱮᱞ ᱧᱟᱢ ᱮᱫᱟ, ᱱᱩᱠᱩ ᱥᱩᱥᱟᱹᱨ ᱜᱟᱶᱛᱟ ᱧᱩᱛᱩᱢ ᱛᱮ ᱟᱹᱰᱤ ᱨᱚᱠᱚᱢ ᱜᱟᱶᱛᱟ ᱠᱚ ᱵᱮᱱᱟᱣ ᱟᱠᱟᱫᱟ, ᱟᱹᱫᱤᱵᱟᱹᱥᱤ ᱥᱮ ᱥᱟᱱᱛᱟᱲᱟᱜ ᱥᱩᱥᱟᱹᱨ ᱟᱠᱚ ᱢᱮᱱᱛᱮ ᱡᱟᱦᱟᱸ ᱛᱤᱱᱟᱹᱜ ᱥᱚᱝᱜᱚᱴᱷᱚᱱ ᱠᱚ, ᱜᱚᱱᱚ ᱥᱚᱝᱜᱚᱴᱷᱚᱱ ᱠᱚ ᱵᱮᱨᱮᱫ ᱠᱟᱫᱟ, ᱱᱩᱠᱩ ᱟᱹᱰᱤ ᱢᱟᱨᱟᱝ ᱫᱟᱭᱤ ᱦᱤᱥᱟᱹᱵ ᱛᱮᱧ ᱧᱮᱞᱮᱫ ᱠᱚᱣᱟ᱾ ᱱᱩᱠᱩ ᱪᱤᱠᱟᱹᱭ ᱜᱮᱭᱟ ᱠᱚ, ᱤᱧ ᱧᱮᱞ ᱠᱟᱫᱟ᱾ 2018 ᱥᱟᱞᱮ ᱡᱚᱠᱷᱚᱱ ᱟᱵᱚ ᱥᱟᱨᱱᱟ ᱫᱷᱚᱨᱚᱢ ᱠᱳᱰ ᱢᱟᱢᱞᱟ ᱨᱮ ᱵᱚ ᱠᱮᱴᱮᱡ ᱧᱚᱜ ᱵᱚ ᱟᱬᱜᱚᱭᱮᱱᱟ, ᱨᱮᱞᱤ, ᱢᱤᱴᱤᱝ, ᱥᱮᱢᱤᱱᱟᱨ, ᱢᱚᱬᱮ ᱜᱚᱴᱮᱡ ᱦᱚᱱᱚᱛ ᱨᱮᱜᱮ ᱟᱵᱚᱣᱟᱜ ᱢᱟᱱᱮ ᱠᱟᱹᱢᱤ ᱦᱚᱨᱟ ᱜᱚᱢᱠᱮᱭᱟᱜ ᱫᱟᱨᱟᱭ ᱛᱮ ᱦᱩᱭᱩᱜ ᱠᱟᱱᱟ᱾ ᱴᱷᱤᱠ ᱚᱱᱟ ᱠᱮ ᱵᱟᱫ ᱜᱮ ᱟᱠᱚ ᱦᱚᱸ ᱟᱠᱚ ᱵᱤᱨᱳᱫᱷ ᱠᱚ ᱮᱦᱚᱵ ᱠᱮᱫ ᱠᱚ᱾ ᱟᱠᱚ ᱦᱚᱸᱠᱚ ᱡᱟᱜᱟᱣ ᱠᱮᱫᱟ ᱟᱠᱚᱣᱟᱜ ᱥᱚᱝᱜᱚᱴᱷᱚᱱ ᱛᱟᱞᱟᱛᱮ᱾ ᱡᱮᱢᱚᱱ ᱟᱵᱚ ᱵᱚ ᱞᱟᱹᱭ ᱠᱮᱫᱟ ᱡᱚᱠᱷᱚᱱ ᱥᱟᱨᱱᱟ ᱫᱷᱚᱨᱚᱢ ᱟᱞᱮ ᱵᱮᱝᱜᱚᱞ ᱨᱮᱠᱚ ᱢᱤᱫᱴᱮᱱ ᱡᱩᱢᱤᱫ ᱠᱚ ᱵᱮᱱᱟᱣ ᱠᱮᱫᱟ, ᱡᱟᱦᱟᱸ ᱫᱚ ᱦᱩᱭᱩᱜ ᱠᱟᱱᱟ ᱤᱭᱩᱱᱟᱭᱴᱮᱰ ᱯᱷᱳᱨᱟᱢ ᱧᱩᱛᱩᱢ ᱠᱟᱛᱮ ᱠᱚ ᱡᱩᱢᱤᱫ ᱮᱱᱟ᱾ ᱟᱫᱚ ᱚᱱᱟ ᱡᱩᱢᱤᱫ ᱛᱟᱞᱟᱛᱮᱧ ᱧᱮᱞ ᱠᱮᱫᱟ ᱡᱮ ᱟᱵᱚ ᱞᱟᱜᱟᱛᱟᱨ ᱵᱚ ᱠᱟᱹᱢᱤᱭᱮᱫ ᱛᱮ ᱩᱱᱠᱩ ᱦᱚᱸ ᱞᱟᱜᱟᱛᱟᱨ ᱠᱚ ᱠᱟᱹᱢᱤ ᱠᱚ ᱮᱦᱚᱵ ᱠᱮᱫᱟ᱾ ᱵᱤᱨᱳᱫᱷ ᱮᱱᱟ᱾ ᱚᱸᱰᱮ ᱪᱤᱠᱟᱹ ᱠᱮᱫᱟ ᱠᱚ? ᱰᱤᱵᱷᱮᱴ ᱠᱚ ᱟᱹᱜᱩ ᱠᱮᱫᱟ, ᱥᱟᱹᱨᱤ ᱥᱟᱨᱱᱟ ᱱᱚᱣᱟ ᱫᱷᱚᱨᱚᱢᱟᱜ ᱰᱤᱵᱷᱮᱴ᱾ ᱢᱮᱱᱠᱷᱟᱱ ᱱᱤᱛ ᱦᱚᱸ ᱠᱤᱱᱛᱩ ᱟᱵᱚ ᱥᱟᱨᱱᱟ ᱫᱷᱚᱨᱚᱢ ᱤᱫᱤ ᱠᱟᱛᱮ ᱠᱚ ᱠᱟᱹᱢᱤᱭᱮᱫ ᱜᱮᱭᱟ, ᱨᱮᱞᱤ, ᱢᱤᱴᱤᱝ, ᱢᱤᱪᱷᱤᱞ, ᱫᱷᱚᱨᱱᱟ ᱯᱨᱚᱫᱚᱨᱥᱚᱱ ᱪᱟᱞᱟᱜ ᱠᱟᱱ ᱛᱟᱵᱚᱱᱟ᱾ ᱢᱮᱱᱠᱷᱟᱱ ᱟᱠᱚ ᱠᱤᱱᱛᱩ ᱚᱱᱟ ᱚᱠᱛᱚ ᱡᱟᱦᱟᱸ ᱛᱤᱱᱟᱹᱜ ᱠᱚ ᱫᱚᱱ ᱵᱟᱲᱟ ᱠᱮᱫᱟ, ᱳᱭ 2 ᱥᱮᱨᱢᱟ ᱞᱮᱠᱟ, ᱫᱮᱱ ᱟᱫᱚ ᱱᱤᱛᱚᱜ ᱫᱚ ᱟᱫᱚ ᱵᱟᱹᱱᱩᱜ ᱠᱚᱣᱟ, ᱢᱤᱫᱴᱮᱱ ᱦᱚᱸ ᱵᱟᱹᱱᱩᱜ ᱠᱚᱣᱟ ᱚᱱᱟ ᱤᱭᱩᱱᱟᱭᱴᱮᱰ ᱯᱷᱳᱨᱟᱢ ᱨᱮ, ᱢᱤᱫᱴᱮᱱ ᱦᱚᱸ ᱵᱟᱠᱚ ᱨᱚᱲ ᱵᱟᱲᱟᱭᱟ᱾ ᱛᱟᱦᱞᱮ ᱧᱮᱞ ᱠᱚᱵᱚᱱ, ᱟᱵᱚᱨᱮᱱ ᱜᱮ ᱟᱵᱚᱨᱮᱱ ᱵᱟᱹᱭᱨᱤ ᱞᱮᱠᱟ ᱠᱚ ᱩᱰᱩᱝᱚᱜ ᱠᱟᱱᱟ᱾ ᱱᱩᱠᱩ ᱡᱮᱛᱮ ᱯᱚᱞᱤᱴᱤᱠᱟᱞ ᱫᱚᱞ ᱨᱮ ᱢᱤᱫᱴᱮᱱ ᱢᱤᱫᱴᱮᱱ ᱫᱟᱞᱟᱞ ᱠᱟᱱᱟ, ᱪᱟᱦᱮ ᱟᱥᱮᱠᱟ ᱦᱩᱭᱩᱜ, ᱪᱟᱦᱮ ᱢᱟᱹᱡᱷᱤ ᱯᱟᱨᱜᱟᱱᱟ ᱦᱩᱭᱩᱜ, ᱪᱟᱦᱮ ᱨᱟᱭᱛᱟ ᱮᱥᱳᱥᱤᱭᱮᱥᱚᱱ ᱦᱩᱭᱩᱜ, ᱪᱟᱦᱮ ᱩᱱᱠᱩ ᱱᱟᱣᱟ ᱚᱱᱟ ᱯᱷᱮᱠ ST ᱞᱟᱹᱜᱤᱫ ᱠᱚ ᱞᱟᱹᱲᱦᱟᱹᱭ ᱵᱟᱲᱟᱭᱮᱫᱟ, ᱱᱩᱠᱩ ᱦᱚᱸ ᱮᱠ ᱜᱮ ᱦᱟᱞᱚᱛ᱾ ᱱᱩᱠᱩᱣᱟᱜ ᱠᱟᱹᱢᱤ ᱫᱚ ᱵᱷᱟᱨᱚᱛ ᱨᱮ ᱟᱹᱫᱤᱵᱟᱹᱥᱤᱭᱟᱜ ᱡᱟᱦᱟᱸ ᱜᱟᱲ ᱫᱤᱥᱚᱢ ᱡᱷᱟᱲᱠᱷᱚᱸᱰ ᱵᱟᱧᱪᱟᱣ ᱨᱮᱱᱟᱜ ᱫᱚ ᱠᱳᱱᱳ ᱨᱚᱠᱚᱢ ᱞᱚᱡᱤᱠ ᱵᱟᱹᱱᱩᱜᱼᱟ᱾ ᱥᱩᱫᱷᱩ ᱩᱱᱠᱩᱣᱟᱜ ᱫᱚ ᱢᱮᱱᱟᱜᱼᱟ ᱟᱠᱚᱣᱟᱜ ᱵᱮᱠᱛᱤᱜᱚᱛᱚ ᱡᱤᱵᱚᱱ ᱚᱠᱟ ᱞᱮᱠᱟᱛᱮ ᱞᱟᱦᱟᱜᱼᱟ, ᱚᱱᱟ ᱠᱟᱨᱚᱱ ᱛᱮ ᱱᱚᱣᱟ ᱥᱚᱝᱜᱚᱴᱷᱚᱱ᱾ ᱩᱱᱠᱩ ᱪᱤᱠᱟᱹᱭ ᱫᱟᱠᱚ? ᱩᱱᱠᱩ ᱡᱚᱠᱷᱚᱱ ᱜᱮ ᱟᱵᱚᱣᱟᱜ ᱞᱟᱜᱟᱛᱟᱨ ᱠᱟᱹᱢᱤ ᱦᱚᱨᱟ ᱟᱱᱫᱳᱞᱚᱱ ᱮᱦᱚᱵᱚᱜᱼᱟ, ᱩᱱᱠᱩ ᱚᱱᱟ ᱢᱩᱦᱩᱨᱛ ᱨᱮ ᱟᱠᱚᱣᱟᱜ ᱦᱚᱸᱠᱚ ᱮᱦᱚᱵᱟ᱾ ᱚᱨᱛᱷᱟᱛ ᱟᱵᱚᱣᱟᱜ ᱵᱤᱨᱳᱫᱷ ᱨᱮᱱᱟᱜ ᱠᱚ ᱠᱟᱹᱢᱤ ᱠᱟᱱᱟ᱾ ᱩᱱᱠᱩ ᱵᱟᱠᱚ ᱞᱟᱹᱭᱟ ᱡᱮ ᱵᱟᱝᱟ, ᱢᱤᱫᱴᱮᱱ ᱟᱹᱫᱤᱵᱟᱹᱥᱤ ᱫᱷᱚᱨᱚᱢ ᱚᱱᱛᱚᱛᱚ ᱦᱩᱭᱩᱜ ᱢᱟ, ᱟᱞᱮᱭᱟᱜ ᱥᱟᱹᱨᱤ ᱫᱷᱚᱨᱚᱢ ᱞᱟᱹᱜᱤᱫ ᱟᱞᱮ ᱵᱟᱞᱮ ᱪᱮᱥᱴᱟᱭᱮᱫᱟ, ᱴᱷᱤᱠ ᱜᱮᱭᱟ, ᱢᱮᱱᱠᱷᱟᱱ ᱚᱱᱟ ᱡᱚᱠᱷᱚᱱ ᱠᱚ ᱪᱮᱥᱴᱟᱭᱮᱫᱟ, ᱦᱩᱭᱩᱜ ᱢᱟ ᱪᱮᱫ? ᱚᱱᱛᱚᱛᱚ ᱚᱱᱟ ᱫᱚ ᱥᱟᱱᱛᱟᱲ ᱥᱮ ᱟᱹᱫᱤᱵᱟᱹᱥᱤᱭᱟᱜ ᱫᱷᱚᱨᱚᱢ ᱢᱮᱱᱛᱮ ᱜᱮ ᱩᱫᱽᱵᱷᱚᱵᱚᱜᱼᱟ᱾ ᱢᱮᱱᱠᱷᱟᱱ ᱚᱱᱟ ᱫᱚ ᱵᱟᱠᱚ ᱠᱟᱹᱢᱤ ᱠᱟᱱᱟ᱾ ᱩᱱᱠᱩ ᱫᱚ ᱦᱤᱛᱟᱹᱥᱩᱭᱟᱹ ᱞᱮᱠᱟᱛᱮ ᱩᱱᱠᱩᱣᱟᱜ ᱵᱤᱪᱟᱹᱨ ᱫᱚ ᱱᱚᱣᱟ ᱠᱟᱱᱟ ᱡᱮ ᱡᱟᱦᱟᱸ ᱵᱟᱝ ᱡᱟᱦᱟᱸ ᱞᱮᱠᱟᱛᱮ ᱟᱹᱫᱤᱵᱟᱹᱥᱤᱭᱟᱜ ᱫᱷᱚᱨᱚᱢ ᱟᱞᱚ ᱦᱩᱭᱩᱜ ᱢᱟ, ᱚᱱᱟ ᱨᱮᱱᱟᱜ ᱜᱮ ᱠᱟᱛᱷᱟ᱾ ᱵᱟᱠᱷᱟᱱ ᱱᱤᱭᱟᱹ ᱠᱚ ᱟᱥᱮᱠᱟ ᱥᱚᱝᱜᱚᱴᱷᱚᱱ ᱛᱤᱱᱟᱹᱜ ᱯᱚᱱᱚᱛ ᱨᱮ ᱪᱟᱞᱟᱜ ᱠᱟᱱᱟ, ᱩᱱᱠᱩ ᱟᱠᱚ ᱢᱤᱫᱴᱮᱱ ᱢᱟᱨᱟᱝ ᱥᱮᱢᱤᱱᱟᱨ ᱵᱳᱭᱴᱷᱚᱠ ᱠᱟᱛᱮ ᱟᱠᱚ ᱵᱟᱠᱚ ᱥᱟᱞᱟ ᱜᱚᱴᱟᱭᱮᱫᱟ ᱡᱮ ᱟᱵᱚ ᱢᱤᱫᱴᱮᱱ ᱡᱟᱦᱟᱸᱴᱟᱜ ᱜᱮᱵᱚᱱ ᱞᱟᱹᱭᱟ, ᱩᱰᱤᱥᱟ ᱟᱥᱮᱠᱟᱭ ᱞᱟᱹᱭᱫᱟ ᱥᱟᱨᱱᱟ, ᱵᱮᱝᱜᱚᱞ ᱟᱥᱮᱠᱟᱭ ᱥᱟᱹᱨᱤ ᱞᱮᱫᱟ᱾ ᱚᱱᱠᱟᱜᱮ ᱟᱹᱫᱤᱵᱟᱹᱥᱤ ᱧᱩᱛᱩᱢ ᱛᱮ ᱟᱨᱚ ᱥᱚᱝᱜᱚᱴᱷᱚᱱ ᱡᱟᱦᱟᱸ ᱨᱟᱡᱽᱡᱚ ᱮᱥᱳᱥᱤᱭᱮᱥᱚᱱ ᱠᱚ, ᱩᱱᱠᱩ ᱦᱚᱸ ᱮᱠ ᱜᱮ ᱦᱟᱞᱚᱛ᱾ ᱟᱨᱦᱚᱸ ᱱᱤᱛᱚᱜ ᱢᱟ ᱠᱤᱪᱷᱩ ᱜᱟᱱ ᱦᱚᱲ ᱟᱨᱦᱚᱸ ᱠᱚ ᱵᱤᱵᱷᱮᱫ ᱠᱚ ᱥᱨᱤᱥᱴᱤ ᱡᱮ ᱵᱟᱝᱢᱟ ᱟᱹᱫᱤᱵᱟᱹᱥᱤ ᱫᱷᱚᱨᱚᱢ ᱢᱮᱱᱛᱮ ᱵᱚᱱ ᱨᱚᱲᱟ᱾ ᱱᱩᱭ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱢᱤᱫᱴᱮᱱ ᱥᱚᱝᱜᱚᱴᱷᱚᱱ ᱮ ᱞᱟᱹᱭᱫᱟ ᱟᱹᱫᱤᱵᱟᱹᱥᱤ ᱫᱷᱚᱨᱚᱢ ᱦᱩᱭᱩᱜ ᱠᱟᱱᱟ᱾ ᱟᱫᱚ ᱱᱩᱠᱩ ᱠᱚᱱᱯᱷᱤᱭᱩᱡᱽ ᱨᱮ ᱥᱚᱢᱟᱡᱽ ᱠᱚ ᱥᱨᱤᱥᱴᱤᱭᱮᱫᱟ᱾ ᱤᱧ ᱡᱚᱛᱚᱵᱟᱨ ᱟᱛᱳ ᱠᱚᱨᱮ ᱤᱧ ᱨᱮᱞᱤ ᱢᱤᱴᱤᱝ ᱢᱤᱪᱷᱤᱞ ᱤᱧ ᱥᱮᱱ ᱠᱟᱱᱟ, ᱱᱚᱣᱟ ᱠᱩᱠᱞᱤ ᱠᱚ ᱥᱟᱢᱟᱝ ᱠᱟᱫᱟ ᱟᱛᱳ ᱨᱮᱱ ᱦᱚᱲ ᱡᱮ, "ᱜᱚᱢᱠᱮ, ᱟᱯᱮ ᱛᱟᱞᱟᱨᱮ ᱪᱮᱫᱟᱜ ᱵᱟᱯᱮ ᱢᱤᱫᱚᱜ ᱠᱟᱱᱟ? ᱟᱯᱮ ᱛᱟᱞᱟᱨᱮ ᱪᱮᱫᱟᱜ ᱵᱟᱯᱮ ᱢᱤᱫᱴᱮᱱ ᱥᱟᱢᱟᱝ ᱨᱮ ᱵᱟᱯᱮ ᱟᱹᱜᱩᱭᱮᱫᱟ ᱢᱤᱫᱴᱮᱱᱟᱜ? ᱪᱮᱫᱟᱜ ᱫᱚ ᱦᱚᱲ ᱦᱚᱞᱮ ᱜᱮᱞᱮ ᱠᱚ ᱦᱚᱨᱚᱵᱚᱨᱚᱭᱮᱫ ᱠᱚᱣᱟ ᱯᱮ, ᱡᱮᱛᱮ ᱨᱚᱠᱚᱢ ᱠᱚᱱᱯᱷᱤᱭᱩᱡᱽ ᱯᱮ ᱟᱹᱜᱩᱭᱮᱫᱟ? ᱪᱮᱫᱟᱜ ᱵᱟᱯᱮ ᱫᱩᱲᱩᱵ ᱠᱟᱱᱟ ᱟᱯᱮ ᱨᱮᱱ ᱜᱚᱢᱠᱮ ᱠᱚ ᱟᱛᱮ, ᱡᱮᱛᱮ ᱦᱚᱲ ᱢᱤᱞᱤᱛᱚ ᱵᱷᱟᱵᱮ ᱢᱤᱫᱴᱮᱱ ᱥᱟᱶ ᱢᱤᱫᱴᱮᱱ ᱵᱤᱪᱟᱹᱨ ᱥᱟᱢᱟᱝ ᱛᱮ?" ᱟᱫᱚ ᱚᱱᱟ ᱡᱩᱫᱤ ᱵᱟᱠᱚ ᱥᱟᱢᱟᱝᱟ, ᱪᱮᱫ ᱞᱮᱠᱟᱛᱮ ᱦᱩᱭᱩᱜᱼᱟ? ᱟᱫᱚ ᱚᱱᱟ ᱢᱮᱱᱛᱮ ᱟᱵᱚᱣᱟᱜ ᱱᱤᱛᱚᱜ ᱫᱚᱨᱠᱟᱨ ᱡᱮ ᱟᱵᱚ ᱡᱟᱦᱟᱸ ᱵᱤᱪᱟᱹᱨ ᱵᱚ ᱥᱟᱢᱟᱝ ᱠᱟᱱᱟ, ᱚᱱᱟ ᱞᱟᱜᱟᱛᱟᱨ ᱟᱵᱚ ᱠᱟᱹᱢᱤ ᱦᱩᱭᱩᱜᱼᱟ᱾ ᱟᱨ ᱡᱟᱦᱟᱸᱧ ᱞᱟᱹᱭ ᱠᱮᱫᱟ ᱡᱮ ᱢᱤᱫ ᱱᱩᱠᱩ ᱢᱟᱹᱡᱷᱤ ᱯᱟᱨᱜᱟᱱᱟ ᱧᱩᱛᱩᱢ ᱛᱮ ᱵᱟᱹᱭᱨᱤ ᱞᱮᱠᱟ ᱡᱟᱦᱟᱸᱭ ᱠᱚ ᱩᱰᱩᱝ ᱠᱟᱱᱟ, ᱡᱟᱦᱟᱸ ᱥᱚᱝᱜᱚᱴᱷᱚᱱ ᱠᱚ, ᱱᱩᱠᱩ ᱪᱤᱠᱟᱹ ᱠᱚ ᱦᱩᱭᱩᱜᱼᱟ? ᱱᱩᱠᱩ ᱫᱚ ᱯᱩᱨᱟᱹ ᱵᱚᱭᱠᱚᱴ ᱠᱚ ᱦᱩᱭᱩᱜᱼᱟ᱾ ᱢᱮᱛᱟ ᱠᱚ ᱦᱩᱭᱩᱜᱼᱟ ᱡᱮ ᱟᱯᱮ ᱠᱷᱟᱹᱛᱤᱨ ᱛᱮᱜᱮ ᱥᱚᱢᱟᱡᱟᱜ ᱚᱵᱚᱥᱛᱷᱟ ᱱᱚᱝᱠᱟᱱ ᱯᱚᱨᱤᱥᱛᱷᱤᱛᱤ ᱨᱮ ᱦᱮᱡ ᱟᱠᱟᱱᱟ᱾ ᱟᱯᱮ ᱠᱟᱹᱢᱤ ᱦᱚᱸ ᱵᱟᱯᱮ ᱠᱟᱹᱢᱤᱭᱟ, ᱠᱟᱹᱢᱤ ᱥᱟᱶ ᱥᱟᱶᱛᱮ ᱟᱞᱮᱭᱟᱜ ᱠᱟᱹᱢᱤ ᱨᱮᱯᱮ ᱵᱤᱜᱷᱮ ᱥᱨᱤᱥᱴᱤᱭᱮᱫᱟ ᱟᱯᱮ᱾ ᱱᱚᱣᱟ ᱜᱮ ᱦᱩᱭᱩᱜ ᱠᱟᱱᱟ ᱢᱟᱨᱟᱝ᱾ ᱢᱤᱫ ᱫᱤᱱ ᱦᱚᱸᱛᱚ ᱵᱟᱯᱮ ᱞᱟᱹᱭ ᱞᱮᱫᱟ᱾ ᱠᱳᱞᱠᱟᱛᱟ ᱨᱮ ᱡᱚᱠᱷᱚᱱ ᱢᱤᱫᱴᱮᱱ ᱨᱮᱞᱤ ᱞᱮ ᱮᱦᱚᱵ ᱠᱮᱫᱟ ᱡᱮ ᱥᱟᱨᱱᱟ ᱫᱷᱚᱨᱚᱢ ᱠᱳᱰ, ᱢᱤᱫ ᱫᱤᱱ ᱦᱚᱸ ᱥᱳᱥᱟᱞ ᱢᱤᱰᱤᱭᱟ ᱨᱮ ᱵᱟᱯᱮ ᱪᱷᱟᱲᱟᱣ ᱞᱮᱫ ᱜᱮᱭᱟ᱾ ᱪᱷᱟᱲᱟᱣ ᱵᱟᱝ ᱨᱮᱦᱚᱸ ᱚᱱᱛᱚᱛᱚ ᱱᱚᱣᱟ ᱯᱮ ᱞᱟᱹᱭ ᱠᱮᱭᱟ ᱡᱮ ᱵᱟᱝ, ᱟᱹᱫᱤᱵᱟᱹᱥᱤ ᱫᱷᱚᱨᱚᱢ ᱞᱟᱹᱜᱤᱫ ᱠᱚ ᱞᱟᱹᱲᱦᱟᱹᱭ ᱫᱟ, ᱟᱞᱮ ᱦᱚᱸ ᱱᱚᱣᱟ ᱨᱮ ᱥᱚᱢᱚᱨᱛᱷᱚᱱ ᱞᱮᱠᱟ ᱢᱮᱱᱟᱜ ᱞᱮᱭᱟ᱾ ᱵᱟᱯᱮ ᱞᱟᱹᱭ ᱫᱟᱲᱮᱭᱟᱜᱼᱟ᱾ ᱵᱤᱦᱟᱨ ᱨᱮᱞᱮ ᱨᱮᱞᱤ ᱠᱮᱫᱟ, ᱩᱱ ᱢᱟᱨᱟᱝ ᱡᱚᱱᱚᱥᱚᱵᱷᱟ ᱦᱩᱭᱱᱟ᱾ ᱟᱥᱟᱢ ᱯᱚᱱᱚᱛ ᱨᱮᱞᱮ ᱨᱮᱞᱤ ᱠᱮᱫᱟ, ᱩᱠᱩᱨ ᱢᱤᱫ ᱫᱤᱱ ᱦᱚᱸ ᱵᱟᱯᱮ ᱞᱟᱹᱭ ᱠᱮᱫᱟ᱾ ᱩᱠᱩᱨ ᱱᱩᱠᱩ ᱨᱮᱱ ᱥᱚᱝᱜᱚᱴᱷᱚᱱ ᱢᱤᱫ ᱫᱤᱱ ᱦᱚᱸ ᱵᱟᱠᱚ ᱫᱟᱲᱮᱭᱟᱜ ᱫᱚ, ᱢᱤᱫᱴᱮᱱ ᱯᱚᱱᱚᱛ ᱨᱮᱜᱮ ᱢᱟᱱᱮ ᱵᱤᱨᱜᱮᱴ ᱞᱮᱠᱟ ᱡᱟᱭᱜᱟ ᱨᱮᱠᱚ ᱨᱮᱞᱤ ᱠᱟᱛᱮ ᱠᱚ ᱩᱫᱩᱜ ᱠᱮᱭᱟ, ᱵᱟᱝᱢᱟ ᱥᱟᱹᱨᱤ ᱫᱷᱚᱨᱚᱢ ᱵᱟᱞᱟ ᱡᱤᱛᱠᱟᱹᱨ ᱠᱟᱛᱮ ᱠᱚ ᱩᱫᱩᱜ ᱠᱮᱭᱟ᱾ ᱩᱠᱩᱨ ᱮᱡᱮᱱᱰᱟ ᱜᱮ ᱵᱟᱹᱱᱩᱜ ᱫᱚ᱾ ᱮᱡᱮᱱᱰᱟ ᱵᱤᱦᱤᱱ ᱥᱚᱝᱜᱚᱴᱷᱚᱱ ᱠᱟᱱ ᱛᱟᱠᱚᱣᱟ, ᱱᱮᱛᱟ ᱵᱤᱦᱤᱱ ᱥᱚᱝᱜᱚᱴᱷᱚᱱ ᱠᱟᱱ ᱛᱟᱠᱚᱣᱟ᱾ ᱟᱨ ᱟᱵᱚ ᱥᱚᱢᱟᱡᱽ ᱨᱮᱱ ᱦᱚᱲ ᱮᱛᱚ ᱠᱚ ᱚᱱᱠᱟ ᱜᱮᱭᱟ ᱡᱮ ᱱᱩᱠᱩ ᱮᱡᱮᱱᱰᱟ ᱵᱤᱦᱤᱱ ᱥᱚᱝᱜᱚᱴᱷᱚᱱ ᱪᱮᱛᱟᱱ ᱜᱮ ᱯᱟᱹᱛᱭᱟᱹᱣ, ᱢᱮᱱᱠᱷᱟᱱ ᱟᱵᱚ ᱪᱮᱛᱟᱱ ᱫᱚ ᱯᱟᱹᱛᱭᱟᱹᱣ ᱵᱟᱭ ᱦᱤᱡᱩᱜ ᱠᱟᱱᱟ᱾ ᱠᱟᱨᱚᱱ ᱫᱚ ᱢᱤᱫᱴᱮᱱ ᱜᱮ, ᱩᱱᱤ ᱢᱟᱹᱡᱷᱤ, ᱩᱱᱤ ᱢᱟᱹᱡᱷᱤ ᱜᱮ ᱠᱚᱱᱯᱷᱤᱭᱩᱡᱽ ᱮ ᱟᱹᱜᱩᱭᱮᱫ ᱠᱚ ᱛᱚ᱾ ᱩᱱᱤ ᱢᱟᱹᱡᱷᱤ ᱵᱟᱭ ᱢᱮᱛᱟ ᱠᱚ ᱠᱟᱱᱟ ᱡᱮ ᱛᱮᱦᱮᱧ ᱫᱮᱞᱟ ᱵᱚ ᱥᱮᱸᱜᱮᱞ ᱵᱚ ᱜᱚᱲᱚ ᱟᱭᱟ, ᱥᱮᱸᱜᱮᱞᱟᱜ ᱵᱤᱪᱟᱹᱨ ᱴᱷᱤᱠ ᱜᱮᱭᱟ, ᱱᱮᱛᱟ ᱱᱤᱛᱤ ᱨᱚᱱᱚᱱᱤᱛᱤ ᱴᱷᱤᱠ ᱜᱮ ᱛᱟᱭᱟ ᱢᱮᱱᱛᱮ᱾ ᱢᱟᱹᱡᱷᱤ ᱜᱮᱥᱮ ᱞᱟᱹᱭᱟᱭ, ᱟᱨ ᱵᱟᱹᱠᱤ ᱥᱚᱝᱜᱚᱴᱷᱚᱱ ᱫᱚ ᱵᱩᱞ ᱢᱟᱛᱟᱞ ᱢᱟᱹᱡᱷᱤ ᱠᱚ ᱟᱛᱮ ᱠᱟᱹᱢᱤ ᱠᱟᱱᱟ᱾ ᱩᱱᱠᱩ ᱢᱟᱛᱟᱞ ᱥᱚᱝᱜᱚᱴᱷᱚᱱ ᱫᱚ ᱫᱷᱟᱱᱫᱟᱵᱟᱡᱽ ᱥᱚᱝᱜᱚᱴᱷᱚᱱ ᱟᱛᱮ ᱠᱚ ᱠᱟᱹᱢᱤᱭᱟ᱾ ᱩᱱᱠᱩ ᱨᱮᱱ ᱱᱮᱛᱟ ᱜᱮ ᱵᱟᱹᱱᱩᱜ ᱠᱚᱣᱟ ᱢᱤᱫᱴᱮᱱ ᱦᱚᱸ, ᱟᱠᱚ ᱛᱟᱞᱟ ᱨᱮᱜᱮ ᱠᱟᱹᱭᱡᱟᱹ ᱠᱷᱟᱹᱯᱟᱹᱨᱤ᱾ ᱱᱩᱭ ᱢᱟᱹᱡᱷᱤ ᱯᱟᱨᱜᱟᱱᱟ ᱦᱟᱹᱱᱤ ᱵᱟᱭ ᱠᱩᱥᱤᱭᱟᱭ ᱠᱟᱱᱟ, ᱦᱟᱹᱱᱤ ᱯᱟᱨᱜᱟᱱᱟ ᱱᱩᱭ ᱵᱟᱭ ᱠᱩᱥᱤᱭᱟᱭ ᱠᱟᱱᱟ, ᱱᱚᱣᱟ ᱜᱮ ᱪᱟᱞᱟᱜ ᱠᱟᱱ ᱛᱟᱠᱚᱣᱟ᱾ ᱟᱨ ᱩᱱᱠᱩ ᱵᱩᱞ ᱢᱟᱛᱟᱞ ᱢᱟᱹᱡᱷᱤ ᱠᱚ ᱟᱛᱮ ᱜᱮᱠᱚ ᱨᱮᱞᱤ ᱢᱤᱴᱤᱝ ᱵᱟᱲᱟᱭᱮᱫᱟ, ᱡᱟᱦᱟᱱᱟᱜ ᱜᱮ ᱥᱮᱢᱤᱱᱟᱨ ᱵᱟᱲᱟᱭ ᱫᱟᱠᱚ᱾ ᱢᱮᱱᱠᱷᱟᱱ ᱟᱵᱚᱣᱟᱜ ᱦᱟᱞᱚᱛ ᱫᱚ ᱟᱨᱚ ᱠᱷᱟᱨᱟᱯᱚᱜ ᱠᱟᱱᱟ᱾ ᱚᱱᱟ ᱵᱤᱥᱚᱭ ᱪᱮᱛᱟᱱ ᱨᱮᱫᱚ ᱜᱚᱞᱯᱚ ᱵᱟᱹᱱᱩᱜᱼᱟ᱾ ᱢᱟᱨᱟᱝ ᱵᱩᱨᱩ ᱠᱚ ᱟᱹᱠᱷᱨᱤᱧ ᱠᱮᱫᱮᱭᱟ, ᱟᱫᱚ ᱠᱚ ᱞᱟᱹᱭᱟ ᱱᱩᱠᱩ ᱵᱮᱝᱜᱚᱞ ᱯᱚᱱᱚᱛ ᱨᱮᱱ ᱢᱟᱹᱡᱷᱤ ᱯᱟᱨᱜᱟᱱᱟ ᱡᱮ ᱩᱱᱠᱩᱣᱟᱜ ᱫᱚ ᱯᱟᱨᱜᱟᱱᱟ ᱦᱟᱸᱰᱮ ᱨᱮᱱ ᱢᱮᱱᱟᱜ ᱠᱚᱣᱟ, ᱩᱱᱠᱩ ᱠᱚ ᱵᱤᱨᱳᱫᱟ, ᱟᱞᱮ ᱫᱚ ᱪᱮᱫᱟᱜ ᱞᱮ ᱵᱤᱨᱳᱫᱟ? ᱡᱷᱟᱲᱠᱷᱚᱸᱰ ᱨᱮᱱᱟᱜ ᱢᱟᱢᱞᱟ ᱠᱟᱱᱟ ᱥᱮ᱾ ᱟᱨᱦᱚᱸ ᱱᱩᱠᱩ ᱜᱮᱠᱚ ᱞᱟᱹᱭᱟ ᱡᱮ ᱱᱚᱰᱮ ᱜᱮ ᱟᱵᱚᱣᱟᱜ ᱞᱟᱦᱟ ᱵᱚᱱ ᱧᱮᱞ ᱞᱮᱜᱮ ᱥᱮ, ᱛᱟᱨᱯᱚᱨ ᱚᱱᱟ ᱵᱚᱱ ᱧᱮᱞᱟ, ᱢᱟᱱᱮ ᱠᱚᱱᱯᱷᱤᱭᱩᱡᱽ ᱥᱨᱤᱥᱴᱤ ᱠᱟᱛᱮ ᱠᱚ ᱫᱚᱦᱚ ᱠᱟᱜᱼᱟ᱾ ᱟᱪᱪᱷᱟ, ᱛᱮᱦᱮᱧ ᱡᱩᱫᱤ ᱵᱮᱝᱜᱚᱞ ᱯᱚᱱᱚᱛ ᱨᱮ ᱱᱚᱜᱼᱚᱭ ᱟᱨᱡᱤ ᱠᱚᱨ ᱢᱟᱢᱞᱟ ᱡᱟᱦᱟᱸ ᱫᱷᱚᱨᱥᱚᱱ ᱦᱩᱭ ᱠᱟᱱᱟ, ᱚᱱᱟ ᱢᱮᱱᱛᱮ ᱛᱟᱢᱟᱢ ᱵᱷᱟᱨᱚᱛ ᱨᱮ ᱛᱚ ᱠᱚᱢ ᱵᱮᱥᱤ ᱢᱤᱫᱴᱟᱝ ᱥᱟᱲᱟ ᱧᱟᱢ ᱟᱠᱟᱱᱟ᱾ ᱡᱟᱦᱟᱸᱭ ᱫᱤᱠᱩ ᱠᱚ ᱢᱮᱱᱟᱜ ᱠᱚᱣᱟ, ᱩᱱᱠᱩ ᱪᱮᱛᱟᱱ ᱱᱚᱣᱟ ᱧᱮᱞ ᱧᱟᱢᱚᱜ ᱠᱟᱱᱟ ᱥᱳᱥᱟᱞ ᱢᱤᱰᱤᱭᱟ, ᱢᱤᱰᱤᱭᱟ ᱛᱟᱞᱟᱛᱮ ᱥᱚᱭᱞᱟᱵ ᱟᱠᱟᱫᱟ ᱠᱚ ᱱᱚᱣᱟ ᱢᱤᱰᱤᱭᱟ᱾ ᱪᱮᱫᱟᱜ? ᱩᱱᱠᱩ ᱠᱚ ᱞᱟᱹᱭ ᱜᱮᱭᱟ ᱠᱚ, "ᱵᱟᱝᱟ, ᱱᱚᱣᱟ ᱫᱚ ᱵᱮᱝᱜᱚᱞ ᱨᱮᱱᱟᱜ ᱜᱷᱚᱴᱚᱱᱟ, ᱟᱞᱮ ᱵᱟᱞᱮ ᱞᱟᱹᱭᱟ᱾" ᱩᱱᱠᱩ ᱵᱟᱠᱚ ᱞᱟᱹᱭ ᱫᱟ ᱱᱚᱝᱠᱟᱱᱟᱜ ᱠᱟᱛᱷᱟ᱾ ᱟᱵᱚᱨᱮᱱ ᱥᱤᱫᱩ ᱢᱩᱨᱢᱩ ᱵᱚᱝᱥᱚ ᱠᱚ ᱜᱚᱡ ᱠᱮᱫᱮᱭᱟ, ᱡᱟᱦᱟᱸᱭ ᱫᱚ ᱟᱵᱚ ᱵᱚ ᱵᱤᱨᱳᱫᱷ ᱠᱮᱫ ᱜᱮᱭᱟ, ᱡᱟᱦᱟᱸᱭ ᱫᱚ ᱨᱚᱢᱮᱥ ᱢᱩᱨᱢᱩ᱾ ᱩᱱᱠᱩ ᱢᱤᱫ ᱫᱤᱱ ᱦᱚᱸ ᱚᱠᱟ ᱯᱚᱱᱚᱛ ᱠᱷᱚᱱ ᱦᱚᱸ ᱟᱣᱟᱡᱽ ᱵᱟᱝ ᱨᱟᱠᱟᱵ ᱮᱱᱟ᱾ ᱱᱩᱠᱩ ᱟᱥᱮᱠᱟ ᱵᱟᱞᱟ, ᱢᱟᱹᱡᱷᱤ ᱯᱟᱨᱜᱟᱱᱟ ᱵᱟᱞᱟ ᱥᱮ ᱟᱭᱢᱟ ᱨᱚᱠᱚᱢ ᱥᱚᱝᱜᱚᱴᱷᱚᱱ ᱠᱚ ᱵᱮᱨᱮᱫ ᱫᱟᱠᱚ, ᱵᱟᱠᱚ ᱞᱟᱹᱭ ᱫᱟᱲᱮᱭᱟᱜᱼᱟ᱾ ᱥᱤᱫᱩ ᱢᱩᱨᱢᱩ, ᱠᱟᱹᱱᱦᱩ ᱢᱩᱨᱢᱩᱣᱟᱜ ᱥᱟᱦᱟᱥ ᱵᱮᱱᱟᱜ ᱢᱟ, ᱱᱚᱝᱠᱟᱱᱟᱜ ᱠᱟᱛᱷᱟ ᱦᱚᱸ ᱵᱟᱠᱚ ᱞᱟᱹᱭ ᱞᱮᱫᱟ᱾ ᱩᱱᱠᱩ ᱵᱤᱨ ᱵᱟᱱᱴᱟ ᱯᱚᱨᱤᱵᱟᱨ ᱠᱚ ᱵᱟᱧᱪᱟᱜ ᱢᱟ, ᱚᱱᱠᱟ ᱠᱟᱛᱷᱟ ᱵᱟᱠᱚ ᱞᱟᱹᱭ ᱫᱟᱲᱮᱭᱟᱜᱼᱟ᱾ ᱟᱨ ᱱᱚᱛᱮ ᱫᱚ ᱥᱤᱫᱩ ᱢᱩᱨᱢᱩᱣᱟᱜ, ᱠᱟᱹᱱᱦᱩ ᱢᱩᱨᱢᱩᱣᱟᱜ ᱯᱷᱳᱴᱳ ᱨᱮᱠᱚ ᱫᱚᱢᱮ ᱢᱟᱞᱟ ᱠᱚ ᱟᱨᱟᱣᱟ᱾ ᱢᱮᱱᱠᱷᱟᱱ ᱩᱱᱠᱩ ᱪᱮᱛᱟᱱ, ᱩᱱᱠᱩ ᱯᱚᱨᱤᱵᱟᱨ ᱚᱠᱟ ᱞᱮᱠᱟ ᱠᱚ ᱵᱟᱧᱪᱟᱜᱼᱟ, ᱚᱱᱟ ᱤᱫᱤ ᱠᱟᱛᱮ ᱚᱠᱚᱭᱟᱜ ᱦᱚᱸ ᱵᱤᱪᱟᱹᱨ ᱜᱮ ᱵᱟᱹᱱᱩᱜᱼᱟ᱾ ᱱᱤᱛ ᱦᱚᱸ ᱚᱸᱰᱮ ᱨᱮᱱ CM ᱢᱮᱱᱟᱭᱟ, ᱱᱤᱛ ᱦᱚᱸ ᱦᱮᱢᱚᱱᱛ ᱥᱚᱨᱮᱱ, ᱡᱟᱦᱟᱸᱭ ᱫᱚ ᱟᱹᱫᱤᱵᱟᱹᱥᱤ ᱥᱟᱱᱛᱟᱲ ᱠᱟᱱ, ᱩᱱᱤ ᱜᱚᱢᱠᱮ ᱦᱚᱸ ᱵᱟᱭ ᱞᱟᱹᱭ ᱫᱟᱭ ᱡᱮ ᱥᱤᱫᱩ ᱢᱩᱨᱢᱩ ᱵᱚᱝᱥᱚ ᱨᱮ ᱤᱧ ᱠᱟᱥᱴ ᱵᱮᱱᱟᱣ ᱠᱟᱛᱮ ᱤᱧ ᱵᱟᱧᱪᱟᱣ ᱠᱚᱣᱟ᱾ ᱛᱟᱦᱞᱮ ᱯᱚᱞᱤᱴᱤᱠᱟᱞ ᱫᱚᱞ ᱦᱚᱸ ᱡᱩᱫᱤ ᱵᱚᱱ ᱧᱮᱞᱟ, ᱟᱹᱰᱤ ᱦᱚᱲ ᱠᱚ ᱞᱟᱹᱭ ᱜᱮᱭᱟ, ᱟᱜᱼᱥᱟᱨ ᱫᱚ ᱟᱵᱚᱣᱟᱜ᱾ ᱟᱫᱚ ᱟᱵᱚᱣᱟᱜ ᱟᱜᱼᱥᱟᱨ ᱫᱚ ᱚᱠᱟᱭᱮᱱᱟ? ᱦᱮᱢᱚᱱᱛ ᱥᱚᱨᱮᱱᱤᱡ ᱡᱟᱦᱟᱸᱭ ᱟᱜᱼᱥᱟᱨ ᱜᱚᱜ ᱮᱫ ᱛᱟᱦᱮᱸᱫ, ᱡᱟᱦᱟᱸᱭ ᱫᱚ ᱪᱟᱢᱯᱟᱹᱭ ᱥᱚᱨᱮᱱ, ᱯᱩᱨᱵᱚᱛᱚᱱ ᱢᱩᱠᱠᱷᱚᱢᱚᱱᱛᱨᱤ, ᱩᱱᱤ ᱢᱟ ᱱᱤᱛ BJPᱭᱟᱜ ᱠᱚᱵᱚᱞ ᱨᱮ ᱥᱮᱱᱚᱜ ᱠᱟᱱᱟ᱾ ᱩᱱᱤ ᱜᱚᱢᱠᱮᱭᱟᱜ ᱫᱚ ᱪᱮᱫ ᱛᱟᱭ ᱪᱟᱞᱟᱣ ᱨᱮᱱᱟᱜ ᱩᱫᱽᱫᱮᱥᱥᱚ? ᱵᱟᱝᱢᱟ ᱩᱱᱤ ᱫᱩᱠ ᱮ ᱵᱩᱡᱷᱟᱹᱣ ᱠᱟᱫᱟ ᱦᱮᱢᱚᱱᱛ ᱥᱚᱨᱮᱱ ᱛᱟᱞᱟᱛᱮ, ᱡᱮ JMM ᱵᱟᱠᱚ ᱥᱚᱢᱢᱟᱱ ᱵᱟᱠᱚ ᱮᱢ ᱠᱟᱣᱫᱮ ᱛᱮ᱾ ᱥᱚᱢᱢᱟᱱᱮᱢ ᱧᱮᱞ ᱮᱫᱟ, ᱟᱨ ᱟᱹᱫᱤᱵᱟᱹᱥᱤ ᱫᱚᱠᱚ ᱜᱩᱡᱩᱜ ᱠᱟᱱ ᱫᱚ ᱵᱚᱭᱦᱟ᱾ ᱥᱟᱨᱱᱟ ᱫᱷᱚᱨᱚᱢ ᱵᱟᱹᱱᱩᱜᱼᱟ, ᱥᱟᱱᱛᱟᱞᱤ ᱵᱷᱟᱥᱟ ᱵᱟᱹᱱᱩᱜᱼᱟ ᱚᱱᱟ ᱯᱚᱱᱚᱛ ᱨᱮ, ᱚᱱᱟ ᱯᱚᱱᱚᱛ ᱨᱮᱱ ᱦᱚᱲ ᱵᱤᱥᱛᱷᱟᱯᱤᱛ ᱯᱚᱞᱟᱭᱚᱱᱚᱜ ᱠᱟᱱᱟ ᱠᱚ᱾ ᱚᱱᱟ ᱡᱷᱟᱲᱠᱷᱚᱸᱰ ᱠᱷᱚᱱ ᱱᱤᱛᱚᱜ ᱟᱹᱫᱤᱵᱟᱹᱥᱤᱭᱟᱜ ᱢᱟᱱᱮ ᱡᱟᱦᱟᱸ ᱫᱚ ᱡᱩᱨᱩ, ᱚᱱᱟ ᱦᱚᱸ ᱠᱚᱢᱚᱜ ᱠᱟᱱᱟ᱾ ᱠᱟᱨᱚᱱ ᱵᱟᱝᱢᱟ ᱟᱜᱟᱢᱤ ᱤᱞᱮᱠᱥᱚᱱ ᱨᱮ ᱡᱟᱦᱟᱸ 28 ᱴᱤ ᱮᱢᱮᱞᱮ, ᱱᱤᱛ ᱫᱚ ᱟᱨᱦᱚᱸ ᱠᱚ ᱠᱚᱢᱚᱜᱼᱟ, 28 ᱛᱷᱮᱠᱮ 24 ᱴᱤ ᱟᱠᱚ, ᱱᱚᱝᱠᱟ ᱢᱤᱫᱴᱮᱱ ᱵᱟᱰᱟᱭᱚᱜ ᱠᱟᱱᱟ, ᱡᱮᱦᱮᱛᱩ ᱚᱸᱰᱮᱱᱟᱜ ᱡᱚᱱᱚᱥᱚᱝᱠᱷᱟ ᱠᱚᱢᱚᱜ ᱠᱟᱱᱛᱮ᱾ ᱟᱫᱚ ᱪᱮᱫᱟᱜ ᱠᱚᱢᱚᱜ ᱠᱟᱱᱟ? ᱪᱮᱫ ᱠᱷᱟᱹᱛᱤᱨ ᱛᱮ ᱟᱹᱫᱤᱵᱟᱹᱥᱤ ᱦᱚᱲ ᱨᱮᱱ ᱢᱩᱠᱷᱭᱚᱢᱚᱱᱛᱨᱤ ᱠᱟᱱᱟ, ᱟᱹᱫᱤᱵᱟᱹᱥᱤ ᱠᱚ ᱵᱤᱥᱛᱷᱟᱯᱚᱱᱚᱜ ᱠᱟᱱᱟ? ᱪᱮᱫᱟᱜ? ᱱᱚᱣᱟ ᱠᱚ ᱵᱩᱡᱷᱟᱹᱣ ᱦᱩᱭᱩᱜᱼᱟ ᱥᱮ ᱵᱟᱝ? ᱯᱚᱞᱤᱴᱤᱠᱟᱞ ᱫᱚᱞᱮ ᱵᱤᱪᱟᱹᱨ ᱮᱫᱟᱭ, ᱡᱮ ᱵᱟᱭ ᱵᱤᱪᱟᱹᱨ ᱮᱫᱟᱭ ᱱᱩᱠᱩ ᱟᱹᱫᱤᱵᱟᱹᱥᱤ ᱧᱩᱛᱩᱢ ᱛᱮ ᱜᱚᱱᱚ ᱥᱚᱝᱜᱚᱴᱷᱚᱱ ᱠᱚ ᱟᱨ ᱥᱮ ᱢᱟᱹᱡᱷᱤ ᱯᱟᱨᱜᱟᱱᱟ ᱢᱚᱦᱚᱞ᱾ ᱛᱟᱦᱞᱮ ᱚᱠᱚᱭ ᱠᱚᱨᱟᱣᱟᱭ? ᱮᱠᱢᱟᱛᱨᱚ ᱥᱮᱸᱜᱮᱞ ᱚᱵᱷᱤᱡᱟᱱ ᱫᱚ ᱨᱚᱲ ᱮᱫ ᱫᱚᱭ᱾ ᱟᱨ ᱱᱚᱰᱮ ᱦᱚᱸ ᱵᱟᱫᱷᱟ ᱥᱨᱤᱥᱴᱤ ᱫᱟᱠᱚ ᱚᱠᱚᱭ ᱠᱚ? ᱱᱩᱠᱩ ᱜᱚᱢᱠᱮ ᱠᱚᱜᱮ᱾ ᱢᱤᱫ ᱫᱤᱱ ᱦᱚᱸ ᱵᱟᱠᱚ ᱵᱤᱪᱟᱹᱨ ᱞᱮᱫᱮᱭᱟ ᱡᱮ ᱡᱟᱦᱟᱸᱭ ᱯᱟᱹᱨᱥᱤᱭᱮ ᱡᱤᱛᱠᱟᱹᱨᱟ ᱵᱚᱱᱟᱭ, ᱫᱮᱞᱟ ᱵᱚ ᱢᱤᱫ ᱪᱷᱚᱴ ᱚᱱᱛᱚ ᱵᱚ ᱜᱚᱲᱚᱣᱟᱭ ᱢᱟᱥᱮ, ᱢᱤᱫ ᱪᱷᱚᱴ ᱵᱚ ᱜᱚᱲᱚᱣᱟᱭ ᱢᱟ, ᱫᱮᱠᱷᱤ ᱪᱮᱫ ᱮ ᱠᱚᱨᱟᱣᱟ᱾ ᱢᱤᱫ ᱫᱤᱱ ᱦᱚᱸ ᱵᱟᱠᱚ ᱞᱟᱹᱭ ᱞᱮᱫᱟ ᱟᱠᱚᱣᱟᱜ ᱵᱮᱠᱛᱤᱜᱚᱛ ᱥᱟᱨᱛᱷᱚ ᱞᱟᱹᱜᱤᱫ᱾ ᱟᱫᱚ ᱦᱚᱸᱜᱼᱚ ᱱᱚᱣᱟ ᱦᱟᱞᱚᱛ ᱠᱷᱚᱱ ᱩᱰᱩᱝ ᱠᱚᱨᱛᱮ ᱜᱮᱞᱮ ᱟᱵᱚ ᱠᱚᱜᱮ ᱱᱤᱛ ᱫᱚ ᱵᱤᱪᱟᱹᱨ ᱦᱩᱭᱩᱜ ᱛᱟᱵᱚᱱᱟ ᱡᱮ ᱱᱩᱠᱩ ᱫᱚ ᱵᱟᱠᱚ ᱫᱟᱲᱮᱭᱟᱜᱼᱟ, ᱱᱩᱠᱩ ᱜᱚᱡ ᱴᱷᱤᱠ ᱠᱟᱱᱟ ᱠᱚ ᱥᱚᱢᱟᱡᱽ᱾ ᱟᱵᱚ ᱜᱮᱵᱚ ᱫᱟᱲᱮᱭᱟᱜᱼᱟ᱾ ᱟᱵᱚ ᱞᱟᱜᱟᱛᱟᱨ ᱵᱚ ᱠᱟᱹᱢᱤ ᱠᱟᱱᱟ᱾ ᱚᱱᱟᱛᱮ ᱟᱵᱚ ᱥᱤᱧ ᱧᱤᱫᱟᱹ ᱟᱵᱚᱨᱮᱱ ᱜᱚᱢᱠᱮ ᱟᱵᱚ ᱥᱟᱞᱟᱜ ᱡᱩᱲᱟᱹᱣ ᱢᱮᱱᱟᱭᱟ, ᱟᱵᱚ ᱥᱟᱦᱚᱥ ᱮ ᱮᱢᱟ ᱵᱚᱱ ᱠᱟᱱᱟ᱾ ᱟᱵᱚ ᱱᱚᱰᱮ ᱠᱷᱚᱱ ᱫᱚ ᱱᱮᱛᱟ ᱠᱟᱨᱭᱟᱠᱚᱨᱛᱟ ᱠᱚ ᱩᱰᱩᱝ ᱠᱟᱛᱮ ᱟᱵᱚ ᱱᱚᱣᱟ ᱥᱚᱢᱟᱡᱽ ᱵᱚ ᱵᱟᱧᱪᱟᱣ ᱫᱟᱲᱮᱭᱟᱜᱼᱟ᱾ ᱱᱚᱣᱟ ᱥᱚᱢᱟᱡᱽ ᱵᱟᱧᱪᱟᱣ ᱞᱮᱠᱟᱱ ᱚᱠᱚᱭ ᱦᱚᱸ ᱟᱫᱚ ᱢᱚᱦᱟᱯᱩᱨᱩᱥ ᱫᱚ ᱵᱟᱭ ᱡᱟᱱᱟᱢᱚᱜᱼᱟ ᱱᱤᱛᱚᱜ᱾ ᱟᱵᱚ ᱜᱮ ᱢᱮᱱ ᱦᱚᱲ ᱠᱟᱱᱟ ᱵᱚᱱ᱾ ᱚᱱᱟ ᱢᱮᱱᱛᱮ ᱤᱧ ᱡᱮᱛᱮ ᱦᱚᱲ ᱴᱷᱮᱱ ᱜᱮ, ᱡᱮᱛᱮ ᱥᱚᱢᱟᱡᱽ ᱨᱮᱱ ᱡᱮᱛᱮ ᱠᱟᱨᱭᱚᱠᱚᱨᱛᱟ ᱴᱷᱮᱱ ᱱᱮᱦᱚᱨ ᱡᱮ ᱱᱤᱛᱚᱜ ᱠᱤᱱᱛᱩ ᱟᱵᱚ ᱯᱩᱨᱟᱹᱯᱩᱨᱤ ᱱᱚᱣᱟ ᱥᱚᱝᱜᱚᱴᱷᱚᱱ ᱠᱮᱴᱮᱡ ᱦᱩᱭᱩᱜ ᱛᱟᱵᱚᱱᱟ᱾ ᱟᱨ ᱥᱚᱢᱟᱡᱽ ᱨᱮᱱ ᱦᱚᱲ ᱚᱠᱟᱴᱟᱜ ᱵᱮᱥ ᱰᱟᱦᱟᱨ, ᱚᱠᱟᱴᱟᱜ ᱥᱟᱹᱦᱤ ᱰᱟᱦᱟᱨ, ᱚᱱᱟ ᱠᱚ ᱠᱟᱹᱢᱤ ᱦᱩᱭᱩᱜ ᱛᱟᱵᱚᱱᱟ᱾ ᱱᱚᱜᱼᱚᱭ ᱡᱮ ᱵᱮᱨᱮᱞ ᱫᱟᱜ ᱨᱮᱱᱟᱜ ᱠᱚᱱᱥᱮᱯᱴ ᱵᱚ ᱥᱟᱢᱟᱝ ᱠᱟᱫᱟ, ᱱᱚᱣᱟ ᱠᱚᱱᱥᱮᱯᱴ ᱛᱮᱜᱮ ᱥᱟᱱᱟᱢ ᱟᱛᱳ ᱨᱮᱱ ᱦᱚᱲ ᱠᱚ ᱢᱤᱫᱚᱜᱼᱟ᱾ ᱛᱮᱦᱮᱧ ᱡᱟᱦᱟᱸ ᱛᱤᱱᱟᱹᱜ ᱟᱛᱳ ᱢᱮᱱᱟᱜᱼᱟ, ᱟᱵᱚ ᱥᱮᱸᱜᱮᱞ ᱢᱟᱹᱡᱷᱤ ᱵᱚ ᱵᱮᱨᱮᱫ ᱠᱚᱣᱟ᱾ ᱟᱨ ᱥᱮᱸᱜᱮᱞ ᱢᱟᱹᱡᱷᱤᱭᱟᱜ ᱟᱭᱰᱤᱭᱳᱞᱚᱡᱤ ᱡᱟᱦᱟᱸ ᱵᱚ ᱢᱮᱛᱟ ᱠᱚᱣᱟ ᱵᱮᱨᱮᱞ ᱫᱟᱜ ᱛᱮ, ᱱᱚᱣᱟ ᱮᱠᱫᱚᱢ ᱟᱵᱚ ᱮᱠᱫᱚᱢ ᱠᱮᱴᱮᱡ ᱧᱚᱜ ᱵᱚ ᱟᱨᱟᱢᱵᱚᱭᱟ᱾ ᱡᱮᱢᱚᱱ ᱢᱤᱫᱴᱮᱱ ᱚᱠᱛᱚ ᱟᱵᱚ ᱵᱚ ᱵᱟᱰᱟᱭᱟ ᱡᱮ ᱨᱟᱢ ᱢᱚᱱᱫᱤᱨ ᱵᱮᱱᱟᱣ ᱮᱱᱟ, ᱚᱠᱚᱭ ᱦᱚᱸ ᱵᱟᱠᱚ ᱵᱤᱪᱟᱹᱨ ᱞᱮᱫᱟ ᱡᱮ ᱱᱚᱝᱠᱟ ᱵᱮᱱᱟᱜᱼᱟ ᱢᱮᱱᱛᱮ᱾ ᱢᱮᱱᱠᱷᱟᱱ ᱩᱱᱠᱩ ᱫᱨᱤᱲᱚ ᱯᱨᱚᱛᱤᱡᱽᱧᱟ ᱞᱮᱫᱟ ᱠᱚ ᱡᱟᱦᱟᱸᱭ ᱩᱱ ᱚᱠᱛᱚ ᱡᱮ ᱱᱚᱣᱟ ᱵᱚ ᱵᱮᱱᱟᱣ ᱜᱮᱭᱟ, ᱴᱷᱤᱠ ᱵᱮᱱᱟᱣ, ᱦᱚᱭᱛᱳ ᱫᱮᱨᱤ ᱠᱟᱛᱮ ᱨᱮᱦᱚᱸ ᱵᱮᱱᱟᱣ᱾ ᱟᱵᱚ ᱡᱩᱫᱤ ᱛᱮᱦᱮᱧ ᱵᱚ ᱢᱚᱱᱮᱭᱟ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱸᱡᱟ ᱴᱷᱤᱠ ᱠᱟᱫᱟᱭ ᱥᱚᱢᱟᱡᱟᱜ ᱢᱟᱱᱮ ᱥᱟᱹᱦᱤ ᱰᱟᱦᱟᱨ, ᱚᱱᱟ ᱰᱟᱦᱟᱨ ᱛᱮ ᱥᱟᱱᱟᱢ ᱦᱚᱲ ᱵᱚ ᱟᱹᱜᱩ ᱠᱚᱣᱟ᱾ ᱟᱫᱚ ᱵᱩᱫᱽᱫᱷᱤ ᱠᱚ ᱦᱩᱭᱩᱜᱼᱟ᱾ ᱡᱮᱢᱚᱱ ᱜᱟᱯᱟᱱᱟᱜ ᱡᱟᱦᱟᱸ ᱠᱚᱨᱢᱚᱥᱩᱪᱤ ᱠᱳᱞᱠᱟᱛᱟ ᱢᱚᱭᱫᱟᱱ ᱨᱮ ᱢᱮᱱᱟᱜᱼᱟ, ᱫᱷᱚᱨᱱᱟ ᱯᱨᱚᱫᱚᱨᱥᱚᱱ ᱨᱮ, ᱟᱵᱚ ᱜᱟᱯᱟ ᱠᱷᱚᱱ ᱥᱟᱸᱜᱮ ᱦᱚᱲ ᱚᱸᱰᱮ ᱵᱚ ᱪᱟᱞᱟᱜᱼᱟ ᱚᱱᱟ ᱨᱮᱞᱤ ᱨᱮ, ᱟᱨ ᱚᱸᱰᱮ ᱥᱯᱚᱥᱴᱚ ᱵᱟᱨᱛᱟ ᱵᱚ ᱮᱢᱟᱭᱟ ᱨᱟᱥᱴᱨᱚᱯᱚᱛᱤ ᱡᱮ, "ᱢᱮᱰᱟᱢ, ᱟᱢ ᱱᱚᱣᱟ ᱱᱚᱣᱟ ᱠᱟᱹᱢᱤ ᱠᱚ ᱜᱚᱲᱚᱜ ᱢᱮ, ᱟᱹᱫᱤᱵᱟᱹᱥᱤ ᱥᱚᱢᱟᱡᱽ ᱵᱟᱧᱪᱟᱣ ᱫᱟᱲᱮᱭᱟᱜ ᱟᱢ, ᱥᱟᱝᱵᱤᱫᱷᱟᱱᱤᱠ ᱯᱚᱫ ᱨᱮ ᱢᱮᱱᱟᱢᱟ ᱱᱤᱛ ᱫᱚ᱾" ᱜᱟᱯᱟ ᱞᱟᱜᱮ ᱟᱵᱚ ᱱᱤᱛᱚᱜ ᱠᱷᱚᱱ ᱡᱟᱦᱟᱸ ᱛᱤᱱᱟᱹᱜ ᱦᱚᱲ ᱴᱷᱮᱱ ᱵᱚ ᱯᱳᱣᱪᱷᱟᱣ ᱠᱟᱱᱟ, ᱡᱮᱛᱮ ᱦᱚᱲ ᱴᱷᱮᱱ ᱜᱮ ᱤᱧᱟᱹᱜ ᱱᱮᱦᱚᱨ, ᱜᱟᱯᱟ ᱠᱚᱨᱢᱚᱥᱩᱪᱤ ᱨᱮ ᱚᱵᱚᱥᱥᱳᱭ ᱵᱚ ᱥᱮᱞᱮᱫᱚᱜ ᱢᱟ᱾ ᱟᱨ ᱜᱟᱯᱟ ᱯᱚᱨ ᱡᱟᱦᱟᱸ ᱟᱵᱚᱣᱟᱜ ᱢᱮᱱ ᱠᱟᱹᱢᱤ ᱯᱩᱨᱟᱹᱣ ᱦᱩᱭᱩᱜᱼᱟ ᱥᱚᱝᱜᱚᱴᱷᱚᱱ ᱨᱮ ᱦᱚᱲ, ᱱᱚᱣᱟ ᱟᱵᱚ ᱟᱞᱚ ᱵᱚ ᱦᱤᱲᱤᱧ᱾ ᱯᱨᱚᱛᱮᱠᱴᱤ ᱟᱛᱳ ᱠᱷᱚᱱ ᱢᱤᱫᱴᱮᱱ ᱠᱟᱛᱮ ᱥᱟᱣᱟᱨ ᱵᱚ ᱵᱮᱨᱮᱫ ᱠᱚᱣᱟ, ᱢᱤᱫᱴᱮᱱ ᱠᱟᱛᱮ ᱥᱮᱱᱟ ᱵᱚ ᱵᱮᱨᱮᱫ ᱠᱚᱣᱟ, ᱪᱟᱦᱮ ᱥᱮᱸᱜᱮᱞ ᱢᱟᱹᱡᱷᱤ ᱧᱩᱛᱩᱢ ᱛᱮ, ᱪᱟᱦᱮ ᱥᱟᱣᱟᱨ ᱧᱩᱛᱩᱢ ᱛᱮ, ᱡᱟᱦᱟᱸ ᱵᱟᱝ ᱡᱟᱦᱟᱸ ᱧᱩᱛᱩᱢ ᱛᱮᱵᱚ ᱵᱮᱨᱮᱫ ᱠᱚᱣᱟ᱾ ᱟᱨ ᱞᱟᱜᱟᱛᱟᱨ ᱟᱵᱚᱣᱟᱜ ᱟᱛᱳ ᱫᱩᱲᱩᱵ ᱵᱳᱭᱴᱷᱚᱠ ᱠᱚ ᱪᱟᱞᱟᱜ ᱢᱟ, ᱞᱟᱜᱟᱛᱟᱨ ᱦᱚᱲ ᱥᱟᱶ ᱡᱚᱱᱚᱥᱚᱝᱡᱳᱜᱽ ᱵᱚ ᱫᱚᱦᱚᱭ ᱢᱟ, ᱞᱟᱜᱟᱛᱟᱨ ᱟᱵᱚᱣᱟᱜ ᱥᱮᱸᱜᱮᱞᱟᱜ ᱪᱤᱛᱟᱹᱨ ᱠᱚ ᱥᱟᱢᱟᱝ ᱢᱟ ᱟᱛᱳ ᱨᱮ, ᱞᱟᱜᱟᱛᱟᱨ ᱨᱚᱲ ᱨᱚᱲ ᱛᱮ ᱠᱤᱱᱛᱩ ᱚᱱᱟ ᱟᱛᱳ ᱠᱷᱚᱱ ᱚᱱᱮ ᱥᱟᱱᱟᱢ ᱦᱚᱲᱟᱜ ᱵᱤᱪᱟᱹᱨ ᱨᱮ ᱵᱚᱫᱚᱞᱚᱜᱼᱟ᱾ ᱵᱤᱪᱟᱹᱨ ᱵᱚᱫᱚᱞᱚᱜ ᱜᱮᱭᱟ᱾ ᱟᱫᱚ ᱜᱟᱯᱟ ᱤᱫᱤ ᱠᱟᱛᱮ ᱤᱧᱟᱹᱜ ᱡᱚᱛᱚ ᱴᱷᱮᱱ ᱱᱤᱭᱟᱹ ᱜᱮ ᱱᱮᱦᱚᱨ, ᱡᱚᱛᱚ ᱦᱚᱲ ᱡᱟᱦᱟᱸ ᱠᱷᱚᱱ ᱜᱮᱠᱚ ᱦᱤᱡᱩᱜᱼᱟ, ᱟᱵᱚᱣᱟᱜ ᱱᱮᱛᱨᱤᱛᱵᱚ ᱠᱚᱣᱟᱜ ᱠᱟᱛᱷᱟ ᱛᱮᱜᱮ ᱵᱚ ᱦᱤᱡᱩᱜᱼᱟ᱾ ᱚᱱᱟ ᱥᱟᱶ ᱥᱟᱶᱛᱮ ᱨᱩᱣᱟᱹᱲ ᱚᱠᱛᱚ ᱦᱚᱸ ᱠᱳᱱᱳ ᱨᱚᱠᱚᱢ ᱵᱤᱥᱨᱤᱝᱠᱷᱚᱞᱟ ᱯᱚᱨᱤᱥᱛᱷᱤᱛᱤ ᱠᱚ ᱟᱞᱚ ᱦᱩᱭᱩᱜ, ᱚᱱᱠᱟ ᱜᱮᱵᱚ ᱪᱟᱞᱟᱜᱼᱟ᱾ ᱟᱨ ᱨᱩᱣᱟᱹᱲ ᱦᱚᱸ᱾ ᱢᱟ ᱱᱤᱭᱟᱹ ᱠᱚ ᱞᱟᱹᱭ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱮ ᱤᱧᱟᱹᱜ ᱠᱟᱛᱷᱟ᱾ ᱡᱚᱦᱟᱨ᱾ ᱳᱭᱮᱥᱴ ᱵᱮᱝᱜᱚᱞ ᱠᱷᱚᱱ ᱛᱟᱵᱚ ᱟᱵᱚ ᱟᱨ ᱥᱚᱨᱮᱱ ᱜᱚᱢᱠᱮ᱾ ᱟᱨ ᱵᱤᱥᱛᱟᱨ ᱛᱮ ᱥᱚᱢᱚᱥᱥᱟ ᱥᱟᱞᱟᱜ ᱛᱮ ᱥᱚᱢᱟᱫᱷᱟᱱ ᱨᱮᱱᱟᱜ ᱠᱟᱛᱷᱟ ᱠᱚ, ᱟᱨ ᱱᱤᱛᱚᱜ ᱟᱵᱚ ᱡᱟᱦᱟᱸ ᱠᱟᱹᱢᱤ ᱪᱟᱞᱟᱜ ᱠᱟᱱᱟ, ᱱᱚᱣᱟ ᱨᱮ ᱡᱳᱨ ᱮᱢ ᱨᱮᱱᱟᱜ ᱠᱟᱛᱷᱟ ᱠᱚ ᱨᱤᱯᱳᱨᱴ ᱞᱮᱠᱟᱛᱮ ᱱᱚᱜᱼᱚᱭ ᱞᱟᱹᱭ ᱥᱚᱫᱚᱨᱟᱜ ᱵᱚᱱᱟ᱾ ᱟᱫᱚ ᱴᱷᱤᱠ ᱜᱮᱭᱟ ᱛᱟᱵᱚᱱ ᱢᱟ, ᱟᱵᱚᱭᱤᱡ ᱛᱟᱨᱚᱠ ᱥᱚᱨᱮᱱ ᱜᱚᱢᱠᱮ ᱛᱤᱠᱤᱱᱟᱜ ᱨᱤᱯᱳᱨᱴ ᱟᱨ ᱠᱟᱛᱷᱟ ᱛᱟᱭᱚᱢ ᱛᱮ ᱥᱚᱢᱚᱭ ᱢᱮᱱᱟᱜ ᱜᱮᱭᱟ᱾ ᱟᱨ ᱥᱟᱨᱮᱡ ᱱᱮᱛᱟ ᱠᱚᱣᱟᱜ ᱠᱟᱛᱷᱟ ᱵᱚ ᱟᱸᱡᱚᱢ ᱫᱟᱲᱮᱭᱟᱜᱼᱟ᱾